ᱚᱫᱷᱚᱨ ᱥᱚᱨᱮᱱ᱾ ᱦᱮᱸ ᱥᱟᱨ᱾ ᱵᱟᱨᱭᱟ ᱠᱟᱛᱷᱟ ᱞᱟᱹᱭᱟᱫ ᱠᱚᱣᱟ᱾ ᱢᱤᱫᱴᱟᱝ ᱢᱟ ᱟᱠᱚ ᱥᱟᱨᱱᱟ ᱫᱷᱚᱨᱚᱢ ᱥᱟᱜᱟᱲ ᱜᱚᱴᱟ ᱠᱚ ᱟᱹᱭᱩᱨ ᱠᱮᱜᱼᱟ, ᱟᱨ JMM ᱨᱤᱱᱤᱡ ᱜᱮ ᱢᱤᱫᱴᱟᱝ ᱮ ᱵᱤᱨᱳᱫᱷ ᱠᱮᱜᱼᱟ, ᱯᱷᱮᱥᱵᱩᱠ ᱨᱮ ᱚᱞ ᱠᱮᱜᱼᱟ᱾ ᱵᱮᱥ ᱜᱮᱭᱟ, ᱱᱚᱣᱟ ᱛᱮᱜᱮ ᱵᱟᱰᱟᱭᱚᱜᱼᱟ JMM ᱢᱟᱱᱮ ᱫᱚ ᱪᱮᱫ᱾ ᱞᱮᱠᱤᱱ JMM ᱵᱟᱞᱟ ᱦᱚᱸ ᱮᱴᱟᱜ ᱯᱟᱨᱴᱤ ᱠᱚ ᱥᱟᱞᱟᱜ ᱢᱮᱥᱟ ᱠᱟᱛᱮ ᱱᱚᱜᱼᱚᱭ ᱢᱤᱫ ᱦᱟᱴ ᱢᱟᱲᱟᱝ ᱨᱮᱜᱮ ᱡᱷᱟᱲᱠᱷᱚᱸᱰ ᱨᱤᱱᱤᱡ ᱨᱟᱡᱽᱡᱚᱯᱟᱞ ᱜᱮᱭᱟᱯᱚᱱ ᱠᱚ ᱮᱢᱟᱫ ᱫᱮᱭᱟ ᱡᱮ ᱥᱟᱨᱱᱟ ᱫᱷᱚᱨᱚᱢ ᱠᱳᱰ ᱟᱹᱫᱤᱵᱟᱹᱥᱤ ᱠᱚ ᱡᱚᱱᱜᱚᱱᱚᱱᱟ ᱨᱮᱠᱚ ᱧᱟᱢ ᱢᱟ᱾ ᱟᱹᱫᱤᱵᱟᱹᱥᱤ ᱫᱷᱚᱨᱚᱢ ᱠᱳᱰ ᱫᱚ ᱵᱟᱝᱟ, ᱥᱟᱨᱱᱟ ᱫᱷᱚᱨᱚᱢ ᱠᱳᱰ᱾ ᱞᱮᱠᱤᱱ 11 ᱱᱚᱵᱷᱮᱢᱵᱚᱨ 2020 ᱥᱟᱞ ᱨᱮᱫᱚ ᱟᱹᱫᱤᱵᱟᱹᱥᱤ ᱥᱟᱨᱱᱟ ᱫᱷᱚᱨᱚᱢ ᱠᱳᱰ ᱠᱚ ᱯᱨᱚᱥᱛᱟᱵ ᱠᱚ ᱯᱟᱥ ᱞᱟᱜᱼᱟ᱾ ᱞᱮᱠᱤᱱ ᱱᱤᱛ ᱫᱚᱠᱚ ᱴᱷᱤᱠᱟᱹ ᱠᱮᱜᱼᱟ ᱥᱟᱨᱱᱟ ᱫᱷᱚᱨᱚᱢ, ᱥᱟᱨᱱᱟ ᱫᱷᱚᱨᱚᱢ ᱜᱮ ᱥᱟᱸᱜᱮ ᱦᱚᱲ ᱠᱚ ᱨᱚᱲᱮᱫ ᱠᱷᱟᱱ JMM ᱦᱚᱸ ᱥᱟᱨᱱᱟ ᱫᱷᱚᱨᱚᱢ ᱫᱚᱭ ᱨᱚᱲᱮᱫ ᱜᱮᱭᱟ, ᱞᱮᱠᱤᱱ ᱵᱟᱭ ᱠᱟᱹᱢᱤ ᱠᱟᱱᱟ᱾ ᱩᱱᱤ ᱫᱚ ᱵᱷᱳᱴ ᱞᱟᱹᱜᱤᱫ, ᱦᱚᱲ ᱵᱚᱠᱟ ᱵᱮᱱᱟᱣ ᱠᱚ ᱞᱟᱹᱜᱤᱫ ᱜᱮ ᱨᱚᱲᱮᱫ᱾ ᱱᱚᱣᱟ ᱡᱤᱛᱠᱟᱹᱨᱚᱜ ᱢᱟ ᱚᱱᱟ ᱞᱟᱹᱜᱤᱫ ᱫᱚ ᱵᱟᱝ ᱜᱮ᱾ ᱫᱚᱥᱟᱨ ᱠᱟᱛᱷᱟ, ᱡᱟᱦᱟᱸ ᱚᱫᱷᱚᱨ ᱥᱚᱨᱮᱱᱮ ᱞᱟᱹᱭᱮᱫ ᱠᱚᱣᱟ, ᱟᱥᱟᱱᱥᱳᱞ ᱨᱮ ᱱᱤᱛᱭᱟᱱᱚᱱᱫ ᱦᱮᱢᱵᱨᱚᱢ ᱟᱨ ᱚᱠᱚᱭ ᱠᱚᱠᱚ ᱜᱟᱞᱢᱟᱨᱟᱣ ᱠᱮᱜᱼᱟ ᱪᱮ ᱫᱮᱵᱽᱱᱟᱨᱟᱭᱚᱱ ᱫᱷᱟᱢ᱾ ᱥᱮᱫᱟᱭ ᱫᱮᱵᱽ ᱠᱩᱢᱟᱨ ᱫᱷᱟᱣᱟᱱ᱾ ᱤᱝᱨᱮᱡᱽ ᱥᱚᱢᱚᱭ ᱨᱮ ᱟᱹᱫᱤᱵᱟᱹᱥᱤ, ᱤᱱᱰᱤᱡᱤᱱᱟᱥ ᱯᱤᱯᱚᱞ ᱢᱮᱱᱛᱮ ᱠᱚ ᱞᱮᱠᱷᱟ ᱞᱮᱫ ᱠᱚᱣᱟ᱾ ᱟᱫᱚ ᱫᱤᱱᱤᱧ ᱞᱟᱹᱭ ᱛᱟᱦᱮᱸᱫ ᱜᱮ ᱱᱚᱣᱟ ᱠᱟᱛᱷᱟ, ᱩᱱ ᱡᱚᱦᱚᱜ ᱫᱚ ᱥᱤᱰᱩᱞ ᱴᱨᱟᱭᱤᱵ ᱪᱮ ᱟᱹᱫᱤᱵᱟᱹᱥᱤ ᱨᱮᱭᱟᱜ ᱫᱚᱨᱡᱟ ᱵᱟᱵᱚ ᱧᱟᱢ ᱞᱮᱫᱟ᱾ ᱤᱝᱨᱮᱡᱽ ᱠᱚ ᱪᱟᱞᱟᱣᱮᱱ ᱵᱟᱫ ᱫᱚ ᱥᱚᱝᱵᱤᱫᱷᱟᱱ ᱵᱮᱱᱟᱣ ᱮᱱᱟ, ᱟᱨ ᱚᱱᱩᱪᱷᱮᱫ 342 ᱛᱮ ᱟᱵᱚ ᱫᱚ ᱱᱤᱛᱚᱜ ᱟᱹᱫᱤᱵᱟᱹᱥᱤ ᱪᱮ ᱥᱤᱰᱩᱞ ᱴᱨᱟᱭᱤᱵ ᱠᱟᱱᱟ ᱵᱚ᱾ ᱤᱱᱟᱹ ᱠᱷᱟᱱ ᱱᱤᱛᱚᱜ ᱟᱹᱫᱤᱵᱟᱹᱥᱤ ᱨᱮᱭᱟᱜ ᱫᱟᱨᱡᱟ ᱫᱚ ᱵᱟᱵᱚ ᱠᱷᱚᱡᱽ ᱠᱟᱱᱟ, ᱫᱷᱚᱨᱚᱢ ᱨᱮᱭᱟᱜ ᱫᱟᱨᱡᱟ ᱵᱚ ᱠᱷᱚᱡᱽ ᱠᱟᱱᱟ᱾ ᱟᱨ ᱚᱱᱟ ᱫᱚ ᱚᱱᱩᱪᱷᱮᱫ 25 ᱨᱮ ᱢᱮᱱᱟᱜᱼᱟ᱾ ᱟᱫᱚ ᱴᱷᱤᱠ ᱠᱟᱛᱷᱟ ᱜᱮᱠᱚ ᱢᱮᱱᱮᱜᱼᱟ, ᱢᱩᱸᱰᱟᱹ ᱩᱨᱟᱣ ᱠᱚᱫᱚ ᱡᱟᱦᱮᱨ ᱛᱷᱟᱱ ᱜᱮ ᱥᱟᱨᱱᱟ ᱠᱚ ᱢᱮᱛᱟᱜᱼᱟ᱾ ᱟᱫᱚ ᱴᱷᱤᱠ ᱜᱮᱭᱟ, ᱡᱮᱥᱮ ᱢᱚᱱᱫᱤᱨ ᱢᱚᱥᱡᱤᱫ ᱜᱤᱨᱡᱟᱹ ᱛᱮ ᱚᱱᱟ ᱫᱷᱚᱨᱚᱢ ᱨᱮᱭᱟᱜ ᱯᱚᱨᱤᱪᱚᱭ ᱧᱟᱢᱚᱜᱼᱟ, ᱟᱵᱚᱣᱟᱜ ᱵᱚᱸᱜᱟ ᱛᱷᱟᱱ ᱛᱮᱦᱚᱸ ᱫᱷᱚᱨᱚᱢ ᱨᱮᱭᱟᱜ ᱯᱚᱨᱤᱪᱚᱭ ᱧᱟᱢᱚᱜᱼᱟ᱾ ᱟᱨ ᱡᱮᱛᱮ ᱟᱹᱫᱤᱵᱟᱹᱥᱤ ᱠᱚᱣᱟᱜ ᱠᱟᱱᱟ, ᱚᱱᱟᱛᱮ ᱱᱚᱣᱟ ᱵᱚ ᱥᱟᱯᱳᱨᱴᱮᱜᱼᱟ᱾ ᱟᱨᱦᱚᱸ ᱢᱤᱫᱴᱟᱝ ᱠᱟᱨᱚᱱ ᱪᱮ 2011 ᱥᱟᱞ ᱨᱮ 50 ᱞᱟᱠᱷ ᱠᱷᱚᱱ ᱰᱷᱮᱨ ᱦᱚᱲ ᱥᱟᱨᱱᱟ ᱠᱚ ᱚᱞ ᱠᱮᱜᱼᱟ ᱮᱱᱤ ᱟᱫᱟᱨ ᱨᱮ᱾ ᱛᱚ ᱵᱷᱟᱨᱚᱛ ᱥᱚᱨᱠᱟᱨᱟᱜ ᱨᱮᱠᱚᱨᱰ ᱨᱮᱢᱟ ᱱᱚᱣᱟ ᱢᱮᱱᱟᱜ ᱜᱮᱭᱟ᱾ ᱛᱚ ᱟᱵᱚ ᱵᱚ ᱢᱮᱱᱮᱜᱼᱟ 2011 ᱠᱷᱚᱱ 2021 ᱨᱮ ᱰᱚᱵᱚᱞ, 50 ᱞᱟᱠᱷ ᱠᱷᱚᱡ, 100 ᱞᱟᱠᱷ ᱠᱷᱚᱡ ᱰᱷᱮᱨ ᱦᱚᱲ ᱵᱚ ᱚᱞ ᱦᱚᱪᱚ ᱠᱚᱣᱟ ᱥᱟᱨᱱᱟ ᱫᱷᱚᱨᱚᱢ᱾ ᱤᱱᱟᱹᱠᱷᱟᱱ ᱱᱚᱣᱟ ᱜᱮ ᱵᱷᱟᱨᱚᱛ ᱥᱚᱨᱠᱟᱨ ᱮᱢᱚᱜ ᱦᱩᱭ ᱟᱭᱟ᱾ ᱟᱹᱫᱤᱵᱟᱹᱥᱤ ᱫᱷᱚᱨᱚᱢ ᱢᱟ 2011 ᱨᱮ ᱢᱟᱛᱨᱚ 42,000, 42,000 ᱜᱮ ᱦᱚᱲ ᱠᱚ ᱚᱞ ᱞᱟᱜᱼᱟ᱾ ᱤᱱᱟᱹ ᱛᱟᱭᱚᱢ ᱱᱤᱛ ᱱᱤᱛᱭᱟᱱᱟᱱᱫ ᱦᱮᱢᱵᱨᱚᱢ ᱢᱟᱲᱟᱝ ᱫᱚᱭ ᱢᱮᱱᱟ ᱥᱟᱹᱨᱤ ᱫᱷᱚᱨᱚᱢ ᱵᱟᱝᱜᱟᱞ ᱨᱮ, ᱱᱤᱛ ᱫᱚᱭ ᱢᱮᱱᱟ ᱵᱟᱝᱟ ᱟᱹᱫᱤᱵᱟᱹᱥᱤ ᱫᱷᱚᱨᱚᱢ᱾ ᱢᱟᱲᱟᱝ ᱫᱚᱠᱚ ᱞᱟᱹᱭᱟ ᱵᱟᱝᱜᱟᱞ ᱨᱤᱱ ᱦᱚᱲ ᱥᱟᱹᱨᱤ ᱫᱷᱚᱨᱚᱢ ᱫᱚ ᱥᱟᱱᱛᱟᱞ ᱠᱚᱣᱟᱜ ᱠᱟᱱᱟ, ᱟᱨ ᱥᱟᱨᱱᱟ ᱫᱷᱚᱨᱚᱢ ᱫᱚ ᱢᱩᱰᱟᱹ ᱩᱨᱟᱣ, ᱟᱨᱦᱚᱸ ᱟᱹᱫᱤᱵᱟᱹᱥᱤ ᱫᱷᱚᱨᱚᱢ ᱦᱚᱸ ᱢᱩᱰᱟᱹ ᱩᱨᱟᱣ, ᱟᱨ ᱡᱮᱛᱮ ᱦᱚᱲᱟᱜ᱾ ᱛᱚ ᱤᱱᱟᱹ ᱠᱷᱟᱱ ᱥᱟᱱᱛᱟᱞ ᱢᱮᱱᱛᱮ ᱥᱟᱹᱨᱤ ᱫᱷᱚᱨᱚᱢ ᱯᱨᱚᱪᱟᱨ, ᱱᱤᱛ ᱢᱟ ᱟᱨᱦᱚᱸ ᱱᱟᱣᱟ ᱧᱩᱛᱩᱢ᱾ ᱟᱫᱚ ᱱᱩᱠᱩ ᱫᱚ ᱧᱩᱛᱩᱢ ᱨᱮᱜᱮ ᱠᱚ ᱴᱷᱟᱠᱮᱫ ᱟᱠᱟᱱ, ᱦᱟᱺᱰᱤ ᱨᱮᱜᱮ ᱠᱚ ᱴᱷᱟᱠᱮᱫ ᱟᱠᱟᱱ, ᱢᱟᱨᱮ ᱩᱭᱦᱟᱹᱨ ᱢᱟᱨᱮ ᱰᱟᱦᱟᱨ ᱨᱮᱜᱮ ᱠᱚ ᱴᱷᱟᱠᱮᱫ ᱟᱠᱟᱱ᱾ ᱱᱩᱠᱩ ᱫᱚ ᱵᱟᱠᱚ ᱯᱷᱟᱭᱥᱞᱟ ᱫᱟᱲᱮᱭᱟᱜᱼᱟ᱾ ᱟᱨ ᱞᱤᱰᱟᱨ ᱢᱟᱱᱮ ᱫᱚ ᱯᱷᱟᱭᱥᱞᱟ᱾ ᱪᱤᱯ ᱠᱚᱢᱟᱱᱰᱟᱨ ᱡᱩᱫᱽᱫᱷᱚ ᱨᱮᱫᱚ ᱩᱱᱤ ᱫᱚ ᱯᱷᱟᱭᱥᱞᱟ ᱮᱢᱚᱜ ᱦᱩᱭᱩᱜᱼᱟ, ᱜᱩᱞᱤ ᱵᱚ ᱪᱟᱞᱟᱣᱟ ᱪᱮ ᱵᱟᱝ᱾ ᱚᱱᱟᱜᱮ ᱟᱫᱚ ᱱᱩᱠᱩ ᱫᱚ ᱱᱤᱛ ᱵᱤᱪᱟᱹᱨ ᱨᱮᱜᱮ ᱢᱮᱱᱟᱜ ᱠᱚᱣᱟ᱾ ᱛᱮᱦᱮᱧ ᱟᱵᱚ ᱛᱟᱞᱟᱨᱮ ᱵᱟᱝᱜᱟᱞ ᱴᱟᱭᱜᱟᱨ ᱚᱵᱷᱤᱨᱟᱢ ᱵᱮᱥᱨᱟ ᱵᱟᱹᱱᱩᱜ ᱮᱭᱟ, ᱵᱚᱸᱜᱟᱭᱮᱱᱟᱭ᱾ ᱱᱚᱝᱠᱟ ᱜᱮ 10 ᱥᱟᱞ ᱢᱟᱲᱟᱝ ᱯᱟᱞᱮ ᱚᱱᱟ ᱟᱥᱟᱱᱥᱳᱞ ᱨᱮᱜᱮ ᱱᱩᱠᱩ ᱱᱤᱛᱭᱟᱱᱚᱱᱫ ᱦᱮᱢᱵᱨᱚᱢ, ᱢᱟᱹᱡᱷᱤ ᱢᱟᱦᱟᱞ, ᱟᱥᱮᱠᱟ ᱠᱚᱠᱚ ᱢᱤᱴᱤᱝ ᱞᱮᱫᱟ, ᱪᱮᱫ ᱵᱚ ᱧᱩᱛᱩᱢᱟ? ᱪᱮᱨᱟ᱾ ᱟᱫᱚ ᱢᱤᱫ ᱵᱟᱨ ᱦᱚᱲ ᱠᱚ ᱠᱩᱞᱤ ᱠᱮᱫ ᱠᱚᱣᱟ, "ᱟᱨᱮ, ᱜᱤᱫᱽᱨᱟᱹᱭ ᱡᱚᱱᱚᱢᱮᱱᱟ, ᱵᱟᱢ ᱧᱩᱛᱩᱢᱮᱭᱟ, ᱥᱠᱩᱞ ᱨᱮ ᱪᱮᱫ ᱞᱮᱠᱟᱨᱮᱢ ᱵᱷᱚᱨᱛᱤᱭᱮᱭᱟ? ᱢᱟᱥᱴᱚᱨᱮ ᱠᱩᱞᱤᱭᱟ ᱱᱟ, ᱮᱭ ᱪᱷᱟᱭᱞᱟᱨ ᱱᱟᱢᱴᱟ ᱠᱤ ᱞᱮᱠᱷᱟ ᱡᱟᱵᱮ?" ᱟᱯᱮ ᱵᱟᱞᱮ ᱧᱩᱛᱩᱢ ᱠᱟᱫᱮᱭᱟ᱾ ᱟᱫᱚ ᱚᱱᱠᱟ ᱜᱮ ᱱᱩᱠᱩ ᱫᱚ ᱧᱩᱛᱩᱢ ᱦᱚᱸ ᱵᱟᱠᱚ ᱫᱟᱲᱮᱭᱟᱜ ᱠᱟᱱᱟ, ᱧᱩᱛᱩᱢ ᱵᱚᱫᱚᱞ ᱟᱠᱟ ᱠᱚ ᱛᱟᱦᱮᱱ ᱠᱟᱱᱟ᱾ ᱟᱨ ᱱᱩᱠᱩᱣᱟᱜ ᱫᱚ ᱢᱟᱱᱮ ᱡᱮᱥᱮ ᱵᱤᱞᱰᱤᱝ ᱨᱮᱭᱟᱜ ᱥᱴᱨᱟᱠᱪᱟᱨ ᱵᱮᱱᱟᱜ ᱠᱷᱟᱱ ᱢᱩᱛᱩᱞ ᱠᱷᱩᱱᱴᱤ ᱞᱮᱠᱟ ᱛᱤᱱᱟᱹᱜ ᱜᱟᱱ ᱡᱤᱱᱤᱥ ᱯᱷᱟᱱᱰᱟᱢᱮᱱᱴᱟᱞ ᱵᱮᱱᱟᱣ ᱦᱩᱭᱩᱜᱼᱟ᱾ ᱟᱫᱚ ᱱᱤᱛᱭᱟᱱᱚᱱᱫ ᱦᱮᱢᱵᱨᱚᱢ ᱪᱮ ᱵᱟᱹᱠᱤ ᱥᱚᱝᱜᱚᱴᱷᱚᱱ ᱠᱚᱣᱟᱜ, ᱩᱱᱤ ᱜᱚᱸᱰ ᱠᱟᱱᱮ ᱡᱟᱦᱟᱱᱤᱡ ᱠᱟᱱ ᱜᱮ, ᱜᱚᱸᱰ ᱠᱚ ᱟᱨ ᱱᱩᱠᱩ ᱟᱹᱰᱤᱜᱟᱱ ᱟᱹᱫᱤᱵᱟᱹᱥᱤ ᱫᱚᱠᱚ ᱦᱤᱱᱫᱩ ᱪᱟᱵᱟᱭᱮᱱᱟ, ᱵᱷᱟᱥᱟ ᱠᱚᱦᱚᱸ ᱠᱚ ᱟᱫ ᱠᱮᱜᱼᱟ᱾ ᱟᱫᱚ ᱩᱱᱠᱩ ᱫᱚ ᱱᱤᱛ ᱫᱚ ᱚᱠᱚᱭ ᱠᱚᱪᱚ ᱵᱩᱫᱷᱤ ᱠᱚ ᱧᱟᱢ ᱟᱠᱟᱫ, ᱟᱹᱫᱤᱵᱟᱹᱥᱤ ᱧᱩᱛᱩᱢ ᱛᱮᱵᱚ ᱡᱩᱢᱤᱫᱚᱜ ᱠᱟᱱᱟ᱾ ᱟᱨᱮ, ᱫᱷᱚᱨᱚᱢᱮᱢ ᱧᱟᱢ ᱠᱟᱱᱟ, ᱦᱤᱱᱫᱩ, ᱢᱩᱥᱚᱞᱢᱟᱱ, ᱤᱥᱟᱹᱭᱮᱢ ᱵᱟᱝ ᱠᱟᱱᱟ᱾ ᱡᱟᱦᱟᱸ ᱫᱷᱚᱨᱚᱢ ᱚᱞᱨᱮᱰᱤ 2011 ᱨᱮ 50 ᱞᱟᱠᱷ ᱦᱚᱲ ᱠᱚ ᱚᱞ ᱠᱮᱜᱼᱟ, ᱚᱱᱟ ᱜᱮᱵᱚ ᱯᱟᱥ ᱦᱚᱪᱚ ᱞᱮᱠᱷᱟᱱ, ᱟᱨ ᱵᱨᱮᱠᱮᱴ ᱨᱮ ᱟᱯᱮ ᱟᱹᱫᱤᱵᱟᱹᱥᱤ ᱚᱞ ᱯᱮ, ᱥᱟᱹᱨᱤ ᱚᱞ ᱯᱮ, ᱜᱚᱸᱰᱤ ᱚᱞ ᱯᱮ, ᱵᱨᱮᱠᱮᱴ ᱨᱮᱵᱚ ᱫᱚᱦᱚ ᱠᱟᱜ, ᱪᱮᱫ ᱟᱯᱚᱛᱛᱤ? ᱟᱫᱚ ᱩᱱᱠᱩ ᱡᱟᱦᱟᱸ ᱠᱮᱫ ᱜᱮᱠᱚ, ᱟᱵᱚ ᱴᱷᱤᱠ ᱞᱟᱭᱤᱱ ᱨᱮ ᱢᱮᱱᱟᱜ ᱵᱚᱣᱟ᱾ ᱵᱷᱟᱨᱚᱛ ᱥᱚᱨᱠᱟᱨ ᱡᱚᱠᱷᱚᱱ ᱱᱚᱣᱟ ᱯᱷᱟᱭᱱᱟᱞ ᱤᱱᱟᱹᱠᱷᱟᱱ ᱴᱮᱵᱩᱞ ᱴᱚᱠ ᱦᱩᱭᱩᱜᱼᱟ ᱛᱚ᱾ ᱟᱵᱚ ᱵᱚ ᱢᱮᱱ ᱫᱟᱲᱮᱭᱟᱜᱼᱟ, ᱥᱮᱢᱤ ᱯᱷᱟᱭᱱᱟᱞ ᱨᱮ ᱟᱞᱮ ᱱᱩᱱᱟᱹᱜ ᱜᱳᱞ ᱞᱮ ᱢᱟᱨᱟᱣ ᱞᱟᱜᱼᱟ, ᱯᱷᱟᱭᱱᱟᱞ ᱨᱮ ᱱᱩᱱᱟᱹᱜ ᱞᱮ ᱜᱳᱞ ᱟᱠᱟᱫ, ᱟᱨ ᱵᱟᱹᱠᱤ ᱠᱚ ᱟᱛᱟ ᱯᱟᱛᱟ ᱵᱟᱹᱱᱩᱜᱼᱟ᱾ ᱛᱚ ᱟᱢ ᱱᱚᱣᱟᱢ ᱢᱟᱱᱟᱣᱟ ᱪᱮ ᱚᱠᱟᱢ ᱢᱟᱱᱟᱣᱟ? ᱵᱟᱠᱷᱟᱱ ᱟᱨᱦᱚᱸ ᱟᱞᱮ ᱞᱮ ᱚᱞᱚᱱᱟ, ᱨᱮᱞ ᱨᱳᱰ ᱪᱟᱠᱟ ᱡᱟᱢ ᱟᱞᱮ, ᱟᱨ ᱱᱚᱣᱟ ᱞᱮ ᱢᱮᱱᱟ, ᱟᱢ ᱫᱚ ᱟᱞᱮ ᱵᱚᱠᱟ ᱵᱮᱱᱟᱣ ᱠᱟᱛᱮ ᱟᱹᱫᱤᱵᱟᱹᱥᱤ ᱠᱚ ᱦᱤᱱᱫᱩ, ᱢᱩᱥᱚᱞᱢᱟᱱ, ᱤᱥᱟᱹᱭ ᱵᱮᱱᱟᱣ ᱦᱚᱪᱚ ᱞᱮ ᱞᱟᱹᱜᱤᱫ ᱮᱢ ᱡᱚᱵᱚᱨ ᱡᱚᱥᱛᱤ ᱱᱚᱝᱠᱟᱢ ᱠᱟᱹᱢᱤ ᱠᱟᱱᱟ᱾ ᱟᱨ ᱤᱧᱤᱧ ᱢᱮᱱ ᱟᱠᱟᱫ, ᱞᱟᱹᱠᱛᱤ ᱯᱟᱲᱟᱜᱼᱟ ᱥᱩᱯᱨᱤᱢ ᱠᱳᱨᱴ ᱵᱚ ᱥᱮᱱᱚᱜ᱾ ᱴᱷᱤᱠ ᱜᱮᱭᱟ ᱚᱫᱷᱚᱨ ᱥᱚᱨᱮᱱ, ᱟᱹᱰᱤ ᱜᱟᱱ ᱠᱟᱛᱷᱟᱢ ᱞᱟᱹᱭᱟᱫ ᱠᱚᱣᱟ, ᱟᱨ ᱚᱱᱟ ᱠᱚ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱪᱟᱸᱫᱟ ᱠᱚᱠᱚ ᱮᱢ ᱟᱠᱟᱫ, ᱩᱱᱠᱩ ᱠᱚᱦᱚᱸ ᱟᱹᱰᱤ ᱥᱟᱨᱦᱟᱣ᱾ ᱦᱮᱸ ᱥᱟᱨ, ᱟᱨ ᱢᱮᱱᱫᱟᱹᱧ ᱡᱟᱦᱟᱸᱭ ᱠᱚᱞᱮ ᱜᱚᱲᱚ ᱞᱮᱱᱟ ᱯᱮ ᱫᱤᱱ, ᱤᱧ ᱯᱮ ᱫᱤᱱ ᱜᱤᱧ ᱛᱟᱦᱮᱸ ᱠᱟᱱᱟ᱾ ᱦᱮᱞᱳ ᱥᱟᱨ, ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱥᱟᱨ, ᱤᱧ ᱥᱟᱛᱩᱲᱤ ᱵᱞᱚᱠ ᱥᱚᱵᱷᱟᱯᱚᱛᱤ, ᱥᱮᱸᱜᱮᱞ ᱥᱚᱵᱷᱟᱯᱚᱛᱤ ᱚᱫᱷᱚᱨ ᱥᱚᱨᱮᱱᱤᱧ ᱞᱟᱹᱭᱮᱜᱼᱟ᱾ ᱛᱚ ᱥᱟᱨ, ᱤᱧ ᱫᱚ ᱨᱤᱯᱳᱨᱴᱤᱝ ᱧᱚᱜ ᱞᱮᱠᱟᱛᱮ ᱵᱟᱨᱭᱟ ᱯᱮᱭᱟ ᱠᱟᱛᱷᱟᱧ ᱞᱟᱹᱭᱮᱜᱼᱟ᱾ ᱛᱚ ᱱᱚᱜᱼᱚᱭ ᱡᱟᱦᱟᱸ ᱥᱮᱸᱜᱮᱞ, ᱟᱵᱚᱣᱟᱜ ᱡᱟᱦᱟᱸ ᱥᱟᱨᱱᱟ ᱫᱷᱚᱨᱚᱢ ᱥᱟᱜᱟᱲ ᱟᱨ ᱨᱟᱡᱽ ᱯᱟᱹᱨᱥᱤ ᱥᱟᱜᱟᱲ ᱡᱟᱦᱟᱸ ᱟᱵᱚ, ᱟᱞᱮ ᱥᱟᱛᱩᱲᱤ ᱵᱞᱚᱠ ᱫᱚ ᱵᱮᱥ ᱚᱠᱚᱡ ᱛᱮᱜᱮ ᱦᱟᱸᱜ ᱞᱮ ᱠᱟᱹᱢᱤ ᱠᱮᱜᱼᱟ᱾ 30, 31 ᱟᱨ 1 ᱡᱟᱱᱩᱣᱟᱨᱤ 2022 ᱨᱮ ᱦᱟᱸᱜ ᱞᱮ ᱢᱩᱪᱟᱹᱫ ᱠᱮᱜᱼᱟ, ᱯᱮ ᱫᱤᱱ ᱜᱮ᱾ ᱟᱫᱚ ᱛᱮᱦᱮᱧᱟᱜ ᱢᱤᱫᱴᱟᱝ ᱯᱷᱮᱥᱵᱩᱠ ᱨᱮ ᱦᱟᱸᱜ, ᱦᱳᱣᱟᱴᱥᱚᱯ ᱨᱮ ᱦᱟᱸᱜ ᱠᱚ ᱟᱲᱟᱜ ᱟᱠᱟᱫᱟ ᱡᱮ ᱥᱟᱛᱩᱲᱤ ᱵᱞᱚᱠ ᱤᱫᱤ ᱠᱟᱛᱮ ᱱᱚᱝᱠᱟ ᱟᱠᱟᱫᱟ ᱠᱚ ᱡᱮ ᱥᱟᱨᱱᱟ ᱫᱷᱚᱨᱚᱢ ᱥᱟᱜᱟᱲ ᱫᱚ ᱟᱞᱮ ᱚᱠᱟ ᱨᱮᱦᱚᱸ ᱵᱟᱞᱮ ᱵᱚᱞᱚ ᱦᱚᱪᱚ ᱟᱠᱟᱫ ᱠᱚᱣᱟ᱾ ᱛᱚ ᱱᱚᱣᱟ ᱦᱚᱛᱮᱡ ᱛᱮ ᱤᱧ ᱱᱚᱣᱟ ᱯᱩᱨᱟᱹ ᱟᱵᱚ ᱛᱟᱞᱟᱨᱮ ᱨᱤᱯᱳᱨᱴᱤᱝ ᱤᱧ ᱮᱢᱮᱫᱼᱟ ᱡᱮ ᱡᱟᱦᱟᱸ ᱢᱤᱫᱴᱟᱝ ᱯᱷᱮᱥᱵᱩᱠ ᱨᱮᱠᱚ ᱟᱲᱟᱜ ᱟᱠᱟᱫᱟ, ᱚᱱᱟ ᱫᱚ ᱮᱠᱫᱚᱢ ᱯᱩᱨᱟᱹᱯᱩᱨᱤ ᱟᱵᱚ ᱢᱟᱱᱮ ᱤᱭᱟᱹ ᱵᱚᱱ ᱞᱟᱹᱜᱤᱫ ᱠᱚ ᱤᱭᱟᱹᱣ ᱟᱠᱟᱫᱟ᱾ ᱞᱮᱠᱤᱱ ᱟᱞᱮ ᱚᱠᱟ ᱨᱮᱦᱚᱸ ᱵᱟᱫᱷᱟ ᱵᱟᱞᱮ ᱧᱟᱢ ᱟᱠᱟᱫᱟ᱾ ᱯᱩᱨᱟᱹ ᱥᱟᱛᱩᱲᱤ ᱵᱞᱚᱠ ᱨᱮ ᱪᱷᱚᱴᱤ ᱚᱧᱪᱚᱞ ᱨᱮᱜᱮ ᱟᱞᱮ ᱮᱠᱫᱚᱢ ᱟᱹᱛᱩ ᱟᱹᱛᱩ ᱱᱚᱣᱟ ᱥᱟᱨᱱᱟ ᱥᱟᱜᱟᱲ ᱞᱮ ᱠᱚᱨᱟᱣ ᱟᱠᱟᱫᱼᱟ᱾ ᱟᱨ ᱟᱵᱚ ᱱᱚᱣᱟ ᱠᱚ ᱞᱟᱹᱭ ᱟᱠᱟᱫᱟ ᱡᱮ ᱟᱞᱮ ᱥᱟᱨᱱᱟ ᱥᱟᱜᱟᱲ ᱵᱟᱞᱟ ᱠᱚᱞᱮ ᱞᱟᱜᱟ ᱠᱮᱫ ᱠᱚᱣᱟ, ᱢᱮᱱᱠᱷᱟᱱ ᱚᱠᱟ ᱨᱮᱦᱚᱸ ᱱᱚᱣᱟ ᱠᱚᱫᱚ ᱟᱞᱮ ᱵᱟᱠᱚ ᱞᱟᱜᱟᱣ ᱟᱠᱟᱫ ᱞᱮᱭᱟ᱾ ᱟᱫᱚ ᱟᱵᱚ ᱵᱚᱫᱱᱟᱢ ᱵᱚᱱ ᱞᱟᱹᱜᱤᱫ ᱱᱚᱣᱟ ᱠᱚᱫᱚ ᱢᱤᱫ ᱵᱟᱨᱭᱟ ᱱᱚᱝᱠᱟ ᱠᱚ ᱟᱲᱟᱜ ᱟᱠᱟᱫᱼᱟ᱾ ᱟᱨ ᱫᱚᱥᱟᱨ ᱨᱤᱯᱳᱨᱴᱤᱝ ᱫᱚ ᱥᱟᱨ ᱱᱚᱝᱠᱟ ᱢᱤᱫᱴᱮᱱ ᱟᱞᱮ ᱛᱟᱞᱟᱨᱮ ᱤᱭᱟᱹ ᱦᱮᱡ ᱟᱠᱟᱱᱟ ᱡᱮ 1 ᱡᱟᱱᱩᱣᱟᱨᱤ ᱨᱮ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱱᱚᱣᱟ ᱟᱥᱟᱱᱥᱳᱞ, ᱚᱸᱰᱮ ᱨᱚᱵᱤᱱᱫᱨᱚ ᱵᱷᱚᱵᱚᱱ ᱨᱮ ᱢᱤᱫᱴᱟᱝ ᱜᱟᱞᱢᱟᱨᱟᱣ ᱠᱚ ᱫᱚᱦᱚ ᱞᱮᱫᱼᱟ᱾ ᱟᱨ ᱚᱸᱰᱮ ᱫᱚ ᱱᱩᱠᱩ ᱟᱥᱟᱱᱥᱳᱞ ᱠᱳᱚᱨᱰᱤᱱᱮᱥᱚᱱ ᱠᱚᱢᱤᱴᱤ ᱠᱷᱚᱱ ᱠᱤᱪᱷᱩ ᱜᱚᱢᱠᱮ ᱠᱚᱠᱚ ᱱᱮᱣᱛᱟ ᱞᱮᱫ ᱠᱚᱣᱟ᱾ ᱩᱱᱠᱩ ᱫᱚᱠᱚ ᱦᱩᱭᱩᱜ ᱠᱟᱱᱟ ᱱᱮᱥᱱᱟᱞ ᱟᱹᱫᱤᱵᱟᱹᱥᱤ ᱤᱱᱰᱤᱡᱤᱭᱟᱱᱥ ᱫᱷᱚᱨᱢᱚ ᱥᱚᱢᱢᱮᱞᱚᱱ ᱥᱚᱢᱤᱛᱤ ᱵᱷᱟᱨᱚᱛ, ᱥᱚᱵᱷᱟᱯᱚᱛᱤ ᱛᱟᱦᱮᱸ ᱠᱟᱱᱟ ᱫᱮᱵ ᱠᱩᱢᱟᱨ ᱫᱷᱟᱣᱟᱱ, ᱱᱩᱭ ᱫᱚ ᱜᱳᱸᱰ ᱥᱚᱢᱯᱨᱚᱫᱟᱭ ᱛᱟᱦᱮᱸ ᱠᱟᱱᱟᱭ᱾ ᱟᱫᱚ ᱱᱚᱰᱮ ᱦᱮᱡ ᱠᱟᱛᱮ ᱱᱩᱠᱩ, ᱟᱨ ᱚᱱᱟᱨᱮ ᱫᱚᱥᱟᱨ ᱞᱮᱠᱟᱛᱮ ᱛᱟᱦᱮᱸ ᱠᱟᱱᱟ ᱱᱤᱛᱭᱟᱱᱚᱱᱫ ᱦᱮᱢᱵᱨᱚᱢ, ᱫᱤᱥᱚᱢ ᱯᱟᱨᱜᱟᱱᱟ, ᱱᱩᱠᱩ ᱢᱟᱹᱡᱷᱤ ᱯᱟᱨᱜᱟᱱᱟ ᱢᱟᱦᱟᱞ ᱵᱚᱞᱮ᱾ ᱟᱫᱚ ᱱᱩᱠᱩ ᱫᱚ ᱱᱚᱣᱟ ᱚᱸᱰᱮ ᱠᱚ ᱜᱟᱞᱢᱟᱨᱟᱣ ᱠᱮᱜᱼᱟ, ᱱᱚᱜᱼᱚᱭ ᱡᱟᱦᱟᱸ ᱥᱟᱨᱱᱟ ᱫᱷᱚᱨᱚᱢ ᱛᱮᱦᱮᱧ ᱜᱟᱯᱟ ᱠᱚ ᱥᱟᱜᱟᱲ, ᱵᱤᱥᱮᱥ ᱠᱚᱨᱮ ᱱᱩᱭ ᱱᱤᱛᱭᱟᱱᱚᱱᱫᱚ ᱜᱮ ᱟᱵᱚ ᱪᱮᱛᱟᱱ ᱨᱮ ᱨᱚᱲ ᱠᱟᱜᱼᱟ ᱡᱮ ᱱᱚᱜᱼᱚᱭ ᱡᱟᱦᱟᱸ ᱥᱟᱨᱱᱟ ᱫᱷᱚᱨᱚᱢ ᱠᱚ ᱥᱟᱜᱟᱲᱮᱜᱼᱟ, ᱟᱵᱚ ᱫᱚ ᱱᱤᱛᱚᱜ ᱫᱚ ᱦᱟᱸᱜ ᱡᱮ ᱵᱷᱟᱨᱚᱛ ᱨᱮ ᱟᱭᱢᱟ ᱟᱭᱢᱟ ᱫᱷᱚᱨᱚᱢ ᱵᱚᱱ ᱞᱟᱹᱭᱟ, ᱛᱚᱵᱮ ᱚᱠᱟ ᱫᱷᱚᱨᱚᱢ ᱦᱚᱸ ᱱᱤᱛᱚᱜ ᱫᱚ ᱟᱵᱚᱣᱟᱜ ᱫᱚ ᱵᱟᱭ ᱮᱢᱚᱜ ᱠᱟᱱᱟ᱾ ᱛᱚ ᱟᱵᱚ ᱫᱚ ᱞᱟᱦᱟᱛᱮ ᱢᱤᱫᱴᱟᱝ ᱫᱷᱚᱨᱚᱢ ᱡᱟᱦᱟᱸ ᱵᱚᱱ ᱧᱟᱢ ᱟᱠᱟᱫ ᱛᱟᱦᱮᱸᱫ, ᱚᱱᱟ ᱫᱚ ᱟᱹᱫᱤᱵᱟᱹᱥᱤ ᱫᱷᱚᱨᱚᱢ᱾ ᱱᱤᱛᱚᱜ ᱫᱚ ᱟᱵᱚ 2022 ᱨᱮ ᱟᱵᱚ ᱟᱹᱫᱤᱵᱟᱹᱥᱤ ᱫᱷᱚᱨᱚᱢ ᱵᱚᱱ ᱚᱞ ᱦᱚᱪᱚᱜᱼᱟ᱾ ᱟᱨ ᱜᱳᱸᱰ ᱥᱚᱢᱯᱨᱚᱫᱟᱭ ᱩᱱᱤ ᱫᱷᱟᱣᱟᱱ, ᱩᱱᱤ ᱦᱚᱸ ᱟᱭᱟᱜ ᱠᱟᱛᱷᱟ ᱨᱮ ᱞᱟᱹᱭ ᱟᱠᱟᱫ ᱠᱚᱣᱟᱭ ᱡᱮ ᱟᱞᱮ ᱦᱚᱸ ᱜᱳᱸᱰ ᱥᱚᱢᱯᱨᱚᱫᱟᱭ ᱫᱚ ᱞᱟᱦᱟᱛᱮ ᱞᱮ ᱞᱟᱹᱭᱮᱫ ᱜᱮᱭᱟ ᱟᱞᱮᱭᱟᱜ ᱦᱚᱸ ᱫᱷᱚᱨᱚᱢ ᱜᱚᱱᱰᱤ, ᱢᱮᱱᱠᱷᱟᱱ ᱱᱤᱛᱚᱜ ᱟᱞᱮ ᱞᱮ ᱵᱩᱡᱷᱟᱹᱣ ᱧᱟᱢ ᱠᱮᱫᱟ ᱡᱮ ᱵᱷᱟᱨᱚᱛ ᱥᱚᱨᱠᱟᱨ ᱢᱟ ᱢᱤᱫᱴᱮᱡ ᱫᱷᱚᱨᱚᱢ ᱜᱮ ᱮᱢᱚᱜᱼᱟ ᱛᱚ, ᱚᱱᱟ ᱞᱮᱠᱟᱛᱮ ᱡᱮ ᱟᱞᱮ ᱦᱚᱸ ᱛᱤᱦᱤᱧ ᱫᱚᱞᱮ ᱵᱩᱡᱷᱟᱹᱣ ᱠᱮᱜᱼᱟ ᱡᱮ ᱟᱵᱚᱣᱟᱜ ᱫᱷᱚᱨᱚᱢ ᱫᱚ ᱟᱹᱫᱤᱵᱟᱹᱥᱤ, ᱚᱱᱟ ᱦᱚᱛᱮᱡ ᱛᱮ ᱟᱹᱫᱤᱵᱟᱹᱥᱤ ᱨᱮᱜᱮ ᱟᱞᱮ ᱫᱚ ᱱᱤᱛ ᱫᱚᱞᱮ ᱜᱚᱴᱟ ᱩᱨᱤᱡ ᱟᱠᱟᱜᱼᱟ᱾ ᱟᱨ ᱱᱚᱣᱟ ᱞᱮᱠᱟᱛᱮᱭ ᱞᱟᱹᱭ ᱠᱮᱜᱼᱟ ᱡᱮ ᱡᱷᱟᱲᱠᱷᱚᱸᱰ ᱨᱤᱱᱤᱡ ᱡᱟᱦᱟᱸᱭ ᱦᱮᱢᱚᱱᱛᱚ ᱥᱚᱨᱮᱱ, ᱱᱩᱭ ᱦᱚᱸ ᱟᱹᱫᱤᱵᱟᱹᱥᱤ ᱜᱮ ᱚᱱᱟᱭ ᱚᱞ ᱵᱷᱮᱡᱟ ᱟᱠᱟᱫᱟ ᱫᱤᱞᱞᱤ ᱛᱮ᱾ ᱟᱨ ᱚᱱᱟ ᱥᱟᱶᱛᱮ ᱢᱮᱱ ᱠᱮᱫᱟ ᱡᱮ ᱠᱟᱹᱴᱤᱡ ᱦᱮᱢᱚᱱᱛ ᱥᱚᱨᱮᱱ ᱦᱚᱸ ᱱᱟᱥᱮᱱᱟᱜ ᱵᱷᱩᱞ ᱠᱚᱜᱼᱟ, ᱵᱷᱩᱞ ᱠᱮᱜᱼᱟᱭ ᱡᱮ ᱚᱱᱟ ᱟᱹᱫᱤᱵᱟᱹᱥᱤ ᱥᱟᱶᱛᱮ ᱟᱨᱚ ᱥᱟᱨᱱᱟᱭ ᱢᱮᱥᱟ ᱟᱫᱟ᱾ ᱟᱨ ᱥᱟᱨᱱᱟ ᱫᱚ ᱵᱚᱞᱮ ᱱᱩᱠᱩ ᱢᱩᱱᱰᱟᱹ ᱠᱚᱣᱟᱜ ᱠᱟᱱᱟ, ᱚᱱᱟ ᱡᱟᱦᱮᱨ ᱥᱛᱷᱚᱞ, ᱚᱱᱟ ᱫᱚ ᱫᱷᱚᱨᱚᱢ ᱫᱚ ᱵᱟᱭ ᱦᱩᱭ ᱫᱟᱲᱮᱭᱟᱜᱼᱟ᱾ ᱟᱫᱚ ᱱᱤᱛ ᱫᱚ ᱚᱸᱰᱮ ᱩᱱᱠᱩ ᱠᱳᱚᱨᱰᱤᱱᱮᱥᱚᱱ ᱠᱚᱢᱤᱴᱤ ᱫᱚ ᱱᱤᱛ ᱱᱚᱣᱟ ᱠᱚ ᱤᱭᱟᱹ ᱠᱮᱜᱼᱟ ᱫᱤᱥᱚᱢ ᱢᱟᱹᱡᱷᱤ ᱱᱤᱛᱭᱟᱱᱚᱱᱫᱚ ᱥᱟᱶᱛᱮ, ᱡᱮ ᱟᱵᱚ ᱫᱚ ᱱᱤᱛᱚᱜ ᱫᱚ 2022 ᱨᱮ ᱡᱟᱦᱟᱸ ᱡᱚᱱᱚᱜᱚᱱᱚᱱᱟ, ᱚᱱᱟ ᱨᱮᱫᱚ ᱥᱟᱱᱟᱢ ᱟᱵᱚ ᱥᱟᱱᱛᱟᱲ ᱟᱹᱫᱤᱵᱟᱹᱥᱤ ᱫᱚ ᱟᱹᱫᱤᱵᱟᱹᱥᱤ ᱫᱷᱚᱨᱚᱢ ᱜᱮᱵᱚᱱ ᱚᱞ ᱦᱚᱪᱚᱜᱼᱟ᱾ ᱟᱵᱚ ᱫᱚ ᱱᱤᱛ ᱫᱚ ᱥᱟᱹᱨᱤ ᱦᱚᱸ ᱵᱟᱝ ᱟᱨ ᱥᱟᱨᱱᱟ ᱦᱚᱸ ᱵᱟᱝ᱾ ᱞᱟᱦᱟ ᱛᱮᱫᱚ ᱥᱟᱹᱨᱤ ᱵᱚᱱ ᱢᱮᱱᱮᱫ ᱛᱟᱦᱮᱸᱫ, ᱠᱤᱱᱛᱩ ᱥᱟᱨᱱᱟ ᱦᱚᱸᱠᱚ ᱥᱟᱸᱜᱮᱭᱮᱜᱼᱟ, ᱞᱮᱠᱤᱱ ᱥᱟᱨᱱᱟ ᱫᱚ ᱟᱵᱚ ᱫᱚ ᱵᱟᱝ᱾ ᱱᱚᱜᱼᱚ ᱱᱚᱣᱟ ᱤᱧ ᱥᱮᱫ ᱠᱷᱚᱱ ᱨᱤᱯᱳᱨᱴᱤᱝ ᱢᱮᱱᱟᱜᱼᱟ ᱥᱟᱨ᱾ ᱟᱨ ᱚᱱᱟ ᱮᱠᱴᱩ ᱟᱞᱮ ᱦᱚᱸ ᱱᱟᱥᱮᱱᱟᱜ ᱠᱷᱟᱴᱚ ᱞᱮ ᱟᱹᱭᱠᱟᱹᱣ ᱠᱟᱜᱼᱟ, ᱪᱮᱫᱟᱜ ᱥᱮ ᱟᱞᱮ ᱠᱟᱹᱢᱤ ᱠᱟᱛᱮᱫ, ᱢᱟᱱᱮ, ᱟᱵᱚᱨᱮᱱ ᱮᱜᱮᱱᱥᱴ ᱠᱚ ᱟᱞᱮᱭᱟᱜ ᱧᱩᱛᱩᱢ ᱨᱮ ᱦᱟᱸᱜ ᱱᱚᱣᱟ ᱯᱷᱮᱥᱵᱩᱠ ᱤᱭᱟᱹ ᱨᱮᱠᱚ ᱟᱲᱟᱜ ᱟᱠᱟᱫᱟ᱾ ᱟᱫᱚ ᱚᱱᱟ ᱦᱚᱛᱮᱡ ᱛᱮ ᱟᱵᱚᱨᱮᱱ ᱦᱚᱲ ᱠᱚᱦᱚᱸ ᱯᱷᱮᱥᱵᱩᱠ ᱨᱮ ᱠᱚ ᱧᱮᱞ ᱟᱠᱟᱫ ᱠᱟᱨᱚᱱ ᱛᱮ ᱤᱧ ᱠᱚ ᱯᱷᱳᱱᱤᱧ ᱠᱟᱱᱟ ᱡᱮ ᱥᱟᱹᱨᱤᱜᱮ ᱟᱯᱮ ᱪᱮᱛᱟᱱ ᱨᱮ ᱱᱚᱝᱠᱟ ᱦᱩᱭ ᱟᱠᱟᱱᱟ ᱥᱮ ᱪᱮᱫ? ᱢᱮᱱᱠᱷᱟᱱ ᱚᱱᱠᱟ ᱫᱚ ᱟᱞᱮ ᱪᱮᱛᱟᱱ ᱨᱮᱫᱚ ᱪᱮᱫ ᱦᱚᱸ ᱵᱟᱝ ᱦᱩᱭ ᱠᱟᱱᱟ᱾ JMM ᱵᱟᱞᱟᱣᱟᱜ ᱢᱤᱫᱴᱟᱝ ᱠᱟᱨᱥᱟᱡᱤ ᱠᱟᱱᱟ᱾ ᱟᱨ JMM ᱟᱜ ᱜᱷᱟᱹᱴᱤ ᱠᱷᱚᱱ ᱜᱮ ᱚᱸᱰᱮ, ᱢᱟᱱᱮ, ᱥᱟᱛᱩᱲᱤ ᱵᱞᱚᱠ ᱨᱮ ᱱᱤᱢᱴᱤᱠᱩᱨᱤ ᱢᱤᱫᱴᱟᱝ ᱟᱹᱛᱩ ᱠᱟᱱᱟ, ᱚᱸᱰᱮ ᱫᱚ ᱵᱞᱚᱠ ᱥᱚᱵᱷᱟᱯᱚᱛᱤ ᱢᱮᱱᱟᱭ ᱛᱟᱠᱚᱣᱟ᱾ ᱟᱫᱚ ᱩᱱᱤ ᱵᱞᱚᱠ ᱥᱚᱵᱷᱟᱯᱚᱛᱤᱭᱟᱜ ᱟᱹᱛᱩ ᱨᱮᱜᱮ ᱟᱞᱮ ᱫᱚ ᱯᱨᱚᱪᱟᱨ ᱠᱟᱛᱮᱫ ᱩᱰᱩᱠ ᱥᱚᱢᱚᱭ ᱠᱚ ᱢᱮᱛᱟᱜ ᱞᱮ ᱛᱟᱦᱮᱸᱫ ᱡᱮ ᱥᱟᱨᱱᱟ ᱫᱷᱚᱨᱚᱢ ᱥᱟᱜᱟᱲ ᱥᱮ ᱥᱟᱞᱠᱷᱟᱱ ᱢᱩᱨᱢᱩᱣᱟᱜ ᱯᱨᱚᱪᱟᱨ ᱫᱚ ᱱᱚᱛᱮ ᱫᱚ ᱟᱞᱚᱯᱮ ᱦᱤᱡᱩᱜ᱾ ᱟᱞᱮ ᱦᱚᱸᱞᱮ ᱢᱮᱛᱟᱫ ᱠᱚ ᱛᱟᱦᱮᱸᱫ, ᱟᱞᱮ ᱫᱚᱞᱮ ᱯᱨᱚᱪᱟᱨ ᱜᱮᱭᱟ, ᱮᱠᱷᱚᱱ ᱫᱷᱚᱨᱚᱢ ᱵᱟᱞᱮ ᱧᱟᱢ ᱟᱠᱟᱫᱼᱟ, ᱟᱞᱮᱭᱟᱜ ᱫᱷᱚᱨᱚᱢ ᱞᱟᱹᱠᱛᱤ ᱢᱮᱱᱟᱜ ᱛᱟᱞᱮᱭᱟ᱾ ᱟᱢ ᱡᱩᱫᱤ ᱵᱟᱢ ᱠᱩᱥᱤᱭᱟᱜᱼᱟ, ᱟᱞᱚᱢ ᱦᱤᱡᱩᱜᱼᱟ, ᱟᱞᱮᱭᱟᱜ ᱠᱟᱹᱢᱤ ᱟᱞᱮ ᱫᱚᱞᱮ ᱠᱟᱹᱢᱤ᱾ ᱟᱫᱚ ᱱᱚᱜᱼᱚ ᱱᱚᱣᱟ ᱜᱮ ᱮᱠᱴᱩ ᱟᱞᱮ ᱛᱟᱞᱟᱨᱮ ᱢᱮᱱ ᱦᱩᱭ ᱠᱟᱱᱟ, ᱞᱮᱠᱤᱱ ᱟᱠᱚᱣᱟᱜ ᱟᱹᱛᱩ ᱨᱮ ᱠᱷᱩᱫ ᱟᱞᱮ ᱞᱮ ᱯᱨᱚᱪᱟᱨ ᱠᱟᱫᱟ᱾ 20 ᱠᱷᱚᱱ 25 ᱢᱤᱱᱤᱴ ᱦᱟᱹᱵᱤᱡ ᱟᱞᱮ ᱚᱸᱰᱮ ᱥᱯᱤᱪ ᱦᱚᱸᱞᱮ ᱮᱢ ᱠᱟᱫᱟ, ᱠᱷᱩᱫᱮ ᱤᱧ ᱜᱤᱧ ᱮᱢ ᱠᱟᱫᱟ᱾ ᱟᱫᱚ ᱚᱱᱟ ᱦᱚᱛᱮᱡ ᱛᱮ ᱤᱧ ᱠᱚ ᱯᱷᱳᱱᱤᱧ ᱠᱟᱱᱟ, ᱟᱫᱚ ᱚᱱᱟ ᱨᱤᱯᱳᱨᱴᱤᱝ ᱛᱟᱞᱟᱛᱮ ᱤᱧ ᱟᱵᱚ ᱛᱟᱞᱟᱨᱤᱧ ᱞᱟᱹᱭ ᱥᱚᱫᱚᱨ ᱠᱮᱫᱟ᱾ ᱟᱨ ᱥᱟᱨ, ᱱᱚᱣᱟ ᱟᱹᱰᱤ ᱱᱟᱭ ᱱᱟᱯᱟᱭ ᱛᱮᱜᱮ ᱟᱞᱮ ᱥᱟᱜᱟᱲ ᱞᱮ ᱯᱩᱨᱟᱹᱣ ᱠᱟᱫᱟ᱾ ᱟᱫᱚ ᱥᱟᱜᱟᱲ ᱡᱟᱦᱟᱸᱭ ᱠᱚ ᱟᱞᱮ ᱜᱚᱲᱚ ᱠᱚ ᱮᱢ ᱠᱟᱫ ᱞᱮᱭᱟ, ᱩᱱᱠᱩ ᱠᱟᱹᱴᱤᱡ ᱤᱧ ᱩᱪᱷᱟᱹᱱᱮᱫ ᱠᱚᱣᱟ᱾ ᱢᱟᱱᱮ ᱚᱫᱷᱚᱨ ᱥᱚᱨᱮᱱ 100 ᱴᱟᱠᱟ, ᱥᱩᱱᱤᱞ ᱦᱟᱸᱥᱫᱟ 100 ᱴᱟᱠᱟ, ᱥᱤᱵᱩ ᱢᱩᱨᱢᱩ, 100 ᱫᱚ ᱵᱟᱝ ᱥᱟᱨ, ᱥᱚᱨᱤ, 1000 ᱠᱟᱛᱮ᱾ ᱚᱫᱷᱚᱨ ᱥᱚᱨᱮᱱ 1000, ᱥᱩᱱᱤᱞ ᱦᱟᱸᱥᱫᱟ 1000, ᱥᱤᱵᱩ ᱢᱩᱨᱢᱩ 500, ᱠᱩᱥᱤ ᱢᱩᱨᱢᱩ 500, ᱥᱮᱢᱞᱟᱞ ᱦᱮᱢᱵᱨᱚᱢ ᱫᱩᱢᱫᱩᱢᱤ, ᱱᱩᱭ ᱦᱚᱸ 500, ᱥᱟᱢᱞᱟᱞ ᱦᱮᱢᱵᱨᱚᱢ ᱡᱚᱜᱚᱱᱱᱟᱛᱷᱰᱤ, ᱱᱩᱭ ᱦᱚᱸ 500, ᱢᱚᱝᱜᱚᱞ ᱢᱩᱨᱢᱩ ᱡᱚᱜᱚᱱᱱᱟᱛᱷᱰᱤ, ᱱᱩᱭ ᱦᱚᱸ 500, ᱞᱚᱠᱠᱷᱤ ᱱᱟᱨᱟᱭᱚᱱ ᱵᱟᱴᱠᱟᱹ ᱟᱹᱛᱩ, ᱱᱩᱭ ᱦᱚᱸ 500, ᱵᱮᱞᱤᱭᱟᱯᱩᱨ ᱠᱟᱨᱛᱤᱠ, ᱱᱩᱭ ᱦᱚᱸ 500, ᱵᱮᱞᱤᱭᱟᱯᱩᱨ ᱟᱹᱛᱩ ᱥᱩᱱᱤᱞ, ᱱᱩᱭ ᱦᱚᱸ 500, ᱫᱮᱵᱽᱱᱟᱛᱷ ᱦᱟᱸᱥᱫᱟ, ᱜᱚᱲᱥᱤᱠᱟ ᱚᱧᱪᱚᱞ, ᱱᱩᱭ ᱦᱚᱸ 500, ᱡᱚᱦᱚᱨᱞᱟᱞ ᱢᱩᱨᱢᱩ, ᱱᱩᱭ ᱦᱚᱸ 500, ᱱᱩᱭ ᱥᱟᱛᱩᱲᱤ ᱨᱮᱱ ᱠᱟᱱᱟᱭ᱾ ᱟᱨ ᱫᱷᱤᱨᱮᱱ ᱡᱚᱭ ᱦᱮᱢᱵᱨᱚᱢ ᱯᱚᱲᱟᱰᱤᱦᱟ, ᱱᱩᱭ 700 ᱴᱟᱠᱟ᱾ ᱢᱟᱛᱟᱞ ᱦᱮᱢᱵᱨᱚᱢ ᱵᱚᱨᱚᱞᱤ ᱟᱹᱛᱩ, ᱱᱩᱭ 200 ᱴᱟᱠᱟ᱾ ᱟᱨ ᱵᱟᱨᱭᱟ ᱟᱵᱚᱨᱮᱱ ᱟᱭᱥᱮᱠ ᱥᱴᱩᱰᱮᱱᱴ, ᱢᱤᱫᱴᱟᱝ ᱫᱚ ᱞᱚᱠᱠᱷᱤ ᱦᱮᱢᱵᱨᱚᱢ ᱟᱨ ᱵᱟᱥᱚᱱᱛᱤ ᱥᱚᱨᱮᱱ, ᱚᱱᱟ ᱯᱨᱚᱪᱟᱨ ᱥᱚᱢᱚᱭ ᱜᱮ ᱵᱟᱱᱟ ᱦᱚᱲ ᱛᱮ 120 ᱴᱟᱠᱟ᱾ ᱟᱨ ᱯᱨᱚᱛᱷᱚᱢ ᱦᱮᱢᱵᱨᱚᱢ ᱥᱟᱞᱚᱱᱤ ᱟᱹᱛᱩ, ᱱᱩᱭ ᱦᱚᱸ 500 ᱴᱟᱠᱟ᱾ ᱛᱟᱯᱚᱨᱮ ᱨᱚᱧᱡᱤᱛ ᱜᱩᱞᱦᱟᱴ ᱟᱹᱛᱩ, ᱱᱩᱭ ᱦᱚᱸ 500 ᱴᱟᱠᱟ᱾ ᱨᱚᱵᱤᱞᱟᱞ ᱦᱮᱢᱵᱨᱚᱢ ᱵᱚᱲᱦᱚᱱᱛᱤ ᱟᱹᱛᱩ, ᱱᱩᱭ ᱦᱚᱸ 500 ᱴᱟᱠᱟ᱾ ᱟᱨ ᱵᱚᱲᱦᱚᱱᱛᱤ ᱟᱹᱫᱤᱵᱟᱹᱥᱤ ᱱᱟᱣᱟ ᱥᱟᱜᱮᱱ ᱜᱟᱶᱛᱟ, ᱱᱩᱭ ᱦᱚᱸ 500 ᱴᱟᱠᱟ ᱮᱢ ᱠᱟᱛᱮ ᱟᱞᱮ ᱥᱟᱨᱱᱟ ᱥᱟᱜᱟᱲ ᱟᱹᱰᱤ ᱨᱟᱜᱟᱲ ᱨᱟᱜᱟᱲ ᱱᱚᱰᱮ ᱫᱚᱞᱮ ᱧᱤᱨ ᱦᱚᱪᱚ ᱟᱠᱟᱫᱟ᱾ ᱟᱨ ᱟᱞᱮ ᱡᱟᱦᱟᱸ ᱟᱵᱮᱱ ᱵᱮᱱ ᱞᱟᱹᱭ ᱠᱮᱜᱼᱟ, ᱱᱚᱣᱟ ᱟᱵᱚᱣᱟᱜ ᱯᱳᱥᱴᱟᱨ ᱠᱚ ᱮᱠᱫᱚᱢ ᱟᱹᱰᱤ ᱥᱟᱸᱜᱮ ᱫᱷᱟᱨᱟ ᱜᱮᱞᱮ ᱪᱷᱟᱯᱟᱭ ᱟᱠᱟᱜᱼᱟ᱾ ᱦᱟᱥᱟ ᱵᱷᱟᱥᱟ ᱡᱤᱛᱠᱟᱹᱨ ᱢᱟᱦᱟ ᱫᱤᱵᱚᱥ ᱡᱟᱦᱟᱸ ᱯᱟᱞᱚᱱ ᱦᱮᱱᱰᱵᱤᱞ, ᱚᱱᱟ 1500᱾ ᱟᱵᱚ ᱫᱚ ᱵᱟᱵᱚᱱ ᱨᱟᱡᱽᱱᱤᱛᱤᱭᱟ, ᱚᱱᱟ ᱦᱚᱸ 1500᱾ ᱟᱹᱫᱤᱵᱟᱹᱥᱤ ᱥᱚᱢᱟᱡᱽ ᱯᱩᱱᱚᱨᱱᱤᱨᱢᱟᱱᱮ ᱥᱮᱸᱜᱮᱞ ᱯᱚᱨᱤᱵᱟᱨ, ᱥᱮᱸᱜᱮᱞ ᱵᱷᱚᱞᱮᱱᱴᱤᱭᱟᱨ ᱠᱤ ᱮᱵᱚᱝ ᱠᱮᱱᱚ, ᱚᱱᱟ ᱦᱚᱸ 1500᱾ ᱟᱨ 22 ᱰᱤᱥᱮᱢᱵᱚᱨ ᱡᱤᱛᱠᱟᱹᱨ ᱢᱟᱦᱟ ᱯᱚᱨᱤᱠᱨᱚᱢ, ᱚᱱᱟ ᱦᱚᱸ 1500᱾ ᱥᱟᱛᱩᱲᱤ ᱵᱞᱚᱠ ᱫᱚ ᱱᱚᱝᱠᱟ ᱯᱨᱚᱪᱟᱨ ᱞᱮ ᱯᱨᱚᱪᱟᱨ ᱟᱠᱟᱫᱟ, ᱡᱟᱛᱮ ᱟᱵᱚᱣᱟᱜ ᱯᱨᱚᱪᱟᱨ ᱛᱮ ᱩᱱᱠᱩ ᱠᱚ ᱵᱟᱞᱵᱟᱞᱟᱣ ᱟᱠᱟᱱ ᱨᱮᱦᱚᱸ, JMM ᱵᱟᱞᱟ ᱠᱤᱪᱷᱩ ᱟᱵᱚ ᱢᱤᱫᱴᱟᱝ ᱜᱤᱫᱽᱨᱟᱹ ᱟᱵᱚ ᱟᱞᱮ ᱠᱚᱣᱟᱜ ᱧᱩᱛᱩᱢ ᱨᱮ ᱢᱤᱫᱴᱟᱝ ᱯᱷᱮᱥᱵᱩᱠ ᱨᱮ ᱟᱲᱟᱜ ᱟᱠᱟᱫᱟ ᱡᱮ ᱥᱟᱨᱱᱟ ᱫᱷᱚᱨᱚᱢ ᱥᱟᱜᱟᱲ ᱠᱚ ᱟᱞᱮ ᱱᱚᱰᱮ ᱠᱷᱚᱡ ᱞᱮ ᱞᱟᱜᱟ ᱠᱮᱫ ᱠᱚᱣᱟ᱾ ᱢᱮᱱᱠᱷᱟᱱ ᱥᱟᱨ, ᱤᱧ ᱠᱷᱩᱫᱮ ᱚᱱᱟ ᱨᱤᱧ ᱞᱟᱹᱭᱮᱜᱼᱟ ᱡᱮ ᱡᱟᱦᱟᱸᱭ ᱟᱲᱟᱜ ᱟᱠᱟᱫᱟ, ᱚᱱᱟ ᱫᱚ ᱯᱩᱨᱟᱹ ᱵᱮᱱᱟᱢᱤ ᱵᱷᱟᱵᱮ ᱟᱲᱟᱜ ᱟᱠᱟᱫᱟ, ᱚᱱᱟ ᱫᱚ ᱚᱱᱟ ᱵᱷᱩᱞ ᱜᱮᱛᱟᱭᱟ᱾ ᱛᱚ ᱟᱵᱚ ᱠᱚ ᱟᱸᱡᱚᱢ ᱠᱟᱛᱮ, ᱡᱟᱦᱟᱸᱭ ᱠᱚᱠᱚ ᱟᱸᱡᱚᱢ ᱟᱠᱟᱫᱟ, ᱩᱱᱠᱩ ᱠᱚᱦᱚᱸ ᱡᱮᱱᱚ ᱢᱚᱱᱮᱨᱮ ᱵᱷᱚᱲᱠᱟᱥ ᱟᱞᱚ ᱠᱚ ᱟᱹᱜᱩᱭ ᱢᱟ᱾ ᱤᱧ ᱠᱷᱩᱫᱮ ᱚᱫᱷᱚᱨ ᱥᱚᱨᱮᱱᱤᱧ ᱞᱟᱹᱭᱫᱟ, ᱟᱵᱚ ᱛᱟᱞᱟᱨᱮ ᱱᱚᱝᱠᱟ ᱵᱟᱭ ᱦᱩᱭ ᱟᱠᱟᱱᱟ᱾ ᱟᱫᱚ ᱥᱟᱨ ᱢᱟ, ᱤᱧ ᱥᱮᱸᱜᱮᱞ ᱚᱵᱷᱤᱡᱟᱱ ᱥᱚᱵᱷᱟᱯᱚᱛᱤ ᱚᱫᱷᱚᱨ ᱥᱚᱨᱮᱱ, ᱥᱟᱛᱩᱲᱤ ᱵᱞᱚᱠ ᱯᱟᱦᱴᱟ ᱥᱮᱫ ᱠᱷᱚᱡ ᱢᱟ ᱛᱮᱦᱮᱧ ᱡᱩᱢ ᱨᱮ ᱥᱮᱞᱮᱫ ᱟᱠᱟᱱ ᱥᱟᱱᱟᱢ ᱠᱚ ᱯᱟᱸᱪ ᱨᱟᱡᱽ ᱨᱮᱱ ᱱᱮᱛᱟ ᱠᱟᱨᱡᱚᱠᱚᱨᱛᱟ ᱠᱚ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱡᱤᱣᱮᱫ ᱵᱚᱸᱜᱟ ᱜᱚᱢᱠᱮ, ᱥᱩᱢᱤᱛᱨᱟ ᱢᱮᱰᱟᱢ ᱡᱤ, ᱢᱟ ᱥᱟᱱᱟᱢ ᱠᱚ ᱤᱧ ᱯᱟᱦᱴᱟ ᱥᱮᱫ ᱠᱷᱚᱡ ᱫᱩᱞᱟᱹᱲ ᱡᱚᱦᱟᱨ᱾ ᱚᱫᱷᱚᱨ ᱥᱚᱨᱮᱱ, ᱟᱹᱰᱤ ᱥᱟᱨᱦᱟᱣ ᱟᱨ ᱫᱩᱞᱟᱹᱲ ᱡᱚᱦᱟᱨ᱾ ᱟᱫᱚ ᱟᱵᱚ ᱵᱚ ᱞᱟᱹᱭ ᱠᱮᱭᱟ ᱪᱮ ᱥᱮᱨᱣᱟ ᱞᱮᱠᱟ ᱛᱮᱦᱚᱸ ᱦᱟᱺᱰᱤ ᱯᱟᱹᱨᱣᱟᱹ ᱪᱚᱰᱚᱨ ᱫᱚᱵᱚ ᱵᱚᱱᱫᱚᱭᱟ, ᱚᱱᱟ ᱡᱟᱭᱜᱟ ᱨᱮ ᱵᱮᱨᱮᱞ ᱫᱟᱜ ᱵᱚ ᱩᱯᱡᱳᱜᱟ᱾ ᱟᱨ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱠᱚᱦᱚᱸ ᱵᱚ ᱵᱚᱱᱫᱚᱭᱟ᱾ ᱟᱫᱚ ᱚᱱᱟ ᱦᱤᱥᱟᱹᱵ ᱛᱮ ᱡᱟᱦᱟᱸ ᱫᱚᱥᱨᱚᱛᱷ ᱦᱟᱸᱥᱫᱟ ᱯᱨᱚᱥᱱᱚᱭ ᱨᱟᱠᱟᱵ ᱞᱟᱜᱼᱟ ᱡᱮ ᱵᱩᱞᱩᱜ ᱠᱟᱱ ᱨᱮᱦᱚᱸ ᱠᱚ ᱢᱮᱱᱮᱜᱼᱟ, "ᱟᱞᱮ ᱥᱟᱯᱳᱨᱴ ᱜᱮᱭᱟᱞᱮ ᱥᱮᱸᱜᱮᱞ ᱚᱵᱷᱤᱭᱟᱱ᱾" ᱟᱫᱚ ᱡᱟᱦᱟᱸᱭ ᱥᱟᱯᱳᱨᱴ ᱥᱟᱱᱟ ᱠᱚᱣᱟ, ᱵᱟᱵᱚ ᱢᱟᱱᱟ ᱫᱟᱲᱮᱭᱟᱠᱚᱣᱟ᱾ ᱵᱩᱞᱩᱜᱤᱡ ᱦᱚᱸ, ᱵᱟᱝ ᱵᱩᱞᱩᱜᱤᱡ ᱦᱚᱸ, ᱟᱹᱫᱤᱵᱟᱹᱥᱤ ᱦᱚᱸ, ᱫᱤᱠᱩ ᱦᱚᱸ ᱡᱩᱫᱤ ᱟᱵᱚᱣᱟᱜ ᱠᱟᱹᱢᱤ ᱠᱚ ᱠᱩᱥᱤᱭᱟᱜᱼᱟ, ᱡᱮ ᱯᱩᱞᱤᱥ ᱯᱨᱚᱥᱟᱥᱚᱱ ᱦᱚᱸ ᱥᱟᱯᱳᱨᱴ ᱢᱟᱠᱚ, ᱞᱮᱠᱤᱱ ᱥᱮᱸᱜᱮᱞ ᱯᱚᱨᱤᱵᱟᱨ ᱨᱮᱫᱚ ᱡᱟᱦᱟᱸᱭ ᱱᱤᱛᱤ ᱱᱤᱭᱚᱢ ᱵᱟᱭ ᱯᱟᱞᱚᱱᱟ, ᱩᱱᱠᱩ ᱫᱚ ᱵᱟᱵᱚ ᱢᱮᱥᱟ ᱫᱟᱲᱮᱭᱟᱠᱚᱣᱟ᱾ ᱛᱚ ᱛᱚ ᱱᱚᱣᱟ ᱫᱚ ᱤᱧᱟᱹᱜ ᱦᱤᱥᱟᱹᱵ ᱛᱮ ᱱᱚᱣᱟ ᱜᱮ ᱴᱷᱤᱠᱚᱜᱼᱟ, ᱵᱟᱠᱷᱟᱱ ᱥᱟᱹᱨᱤᱜᱮ ᱟᱵᱚ ᱵᱚ ᱢᱮᱦᱱᱚᱛᱟ, ᱥᱚᱢᱚᱭ ᱵᱚ ᱮᱢᱟ, ᱟᱵᱚᱣᱟᱜ ᱮᱱᱟᱨᱡᱤ, ᱟᱵᱚᱣᱟᱜ ᱯᱩᱭᱥᱟᱹ, ᱡᱮᱛᱮ ᱞᱮᱠᱟᱱᱟᱜ ᱴᱟᱭᱤᱢ ᱠᱚ, ᱟᱨ ᱯᱷᱤᱨ ᱵᱟᱹᱠᱤ ᱠᱚ ᱟᱨ ᱟᱵᱚ ᱛᱟᱞᱟᱨᱮ ᱯᱷᱚᱨᱚᱠ ᱜᱮ ᱵᱟᱹᱱᱩᱜ᱾ ᱤᱱᱟᱹᱠᱷᱟᱱ ᱥᱚᱢᱟᱡᱽ ᱵᱟᱭ ᱵᱚᱫᱚᱞᱚᱜ ᱠᱟᱱᱟ᱾ ᱫᱚᱥᱟᱨ ᱠᱟᱛᱷᱟ, ᱦᱩᱭ ᱫᱟᱲᱮᱭᱟᱜᱼᱟ ᱢᱤᱫᱴᱟᱝ ᱯᱚᱨᱤᱵᱟᱨ ᱨᱮ ᱦᱟᱲᱟᱢ ᱦᱚᱲ ᱜᱮ ᱵᱩᱞᱩᱜ ᱠᱟᱱᱮ, ᱜᱤᱫᱽᱨᱟᱹ ᱠᱚ, ᱢᱚᱦᱤᱞᱟ ᱠᱚᱫᱚ ᱵᱟᱠᱚ ᱵᱩᱞᱩᱜ ᱠᱟᱱᱟ᱾ ᱟᱫᱚ ᱩᱱᱠᱩ ᱟᱵᱚ ᱟᱯᱨᱳᱪ ᱠᱚ ᱫᱚᱨᱠᱟᱨ, ᱟᱨ ᱩᱱᱠᱩ ᱫᱚ ᱟᱵᱚ ᱥᱮᱸᱜᱮᱞ ᱯᱚᱨᱤᱵᱟᱨ ᱨᱮᱵᱚ ᱥᱮᱞᱮᱫ ᱫᱟᱲᱮᱭᱟᱠᱚᱣᱟ, ᱡᱩᱫᱤ ᱩᱱᱠᱩ ᱠᱚ ᱨᱮᱵᱮᱱᱟ᱾ ᱞᱮᱠᱤᱱ ᱱᱩᱭ ᱵᱩᱞ ᱢᱟᱹᱞᱤᱠ, ᱱᱩᱭ ᱫᱚ ᱵᱟᱵᱚ ᱥᱮᱞᱮᱫ ᱫᱟᱲᱮᱭᱟᱭᱟ᱾ ᱵᱟᱹᱠᱤ ᱦᱚᱲ ᱠᱚ ᱡᱩᱫᱤ ᱠᱚ ᱤᱪᱪᱷᱟᱭᱟ ᱵᱩᱡᱷᱟᱹᱣ ᱠᱟᱛᱮ, ᱴᱷᱤᱠ ᱜᱮᱭᱟ, ᱱᱩᱭ ᱠᱟᱨᱚᱱ ᱛᱮ ᱟᱞᱮ ᱵᱟᱝ ᱛᱟᱭᱚᱢᱚᱜ ᱥᱟᱱᱟᱭᱮᱫ ᱞᱮᱭᱟ, ᱥᱮᱸᱜᱮᱞ ᱥᱚᱢᱟᱡᱽ ᱥᱟᱞᱟᱜ ᱥᱮᱞᱮᱫ ᱠᱟᱛᱮ ᱥᱮᱸᱜᱮᱞ ᱥᱚᱢᱟᱡᱽ ᱜᱚᱲᱚ ᱮᱢᱚᱜ ᱥᱟᱱᱟ ᱞᱮ ᱠᱟᱱᱟ ᱟᱨ ᱟᱞᱮ ᱦᱚᱸ ᱜᱚᱲᱚ ᱦᱟᱛᱟᱣ ᱥᱟᱱᱟ ᱞᱮ ᱠᱟᱱᱟ ᱫᱩᱠ ᱥᱩᱠ ᱨᱮ, ᱮᱸᱰᱮᱠᱷᱟᱱ ᱩᱱᱠᱩ ᱵᱚ ᱜᱚᱲᱚ ᱟᱠᱚᱣᱟ᱾ ᱛᱚ ᱱᱤᱭᱟᱹ ᱜᱮ ᱱᱤᱛ ᱡᱚᱠᱷᱟ ᱫᱚ᱾ ᱟᱨᱤᱧ ᱩᱭᱦᱟᱹᱨᱟ ᱱᱚᱣᱟ ᱪᱮᱛᱟᱱ ᱨᱮ ᱟᱨ ᱡᱟᱦᱟᱸᱭ ᱠᱚ ᱱᱟᱜ ᱨᱚᱲ ᱥᱟᱱᱟ ᱯᱮ ᱵᱚ ᱟᱸᱡᱚᱢ ᱯᱮ ᱜᱮᱭᱟ, ᱞᱮᱠᱤᱱ ᱢᱤᱫ ᱵᱟᱨ ᱡᱟᱦᱟᱸ ᱮᱦᱚᱵ ᱨᱮ ᱥᱟᱡᱮᱥᱚᱱ ᱟᱨ ᱠᱩᱪ ᱯᱨᱚᱥᱛᱟᱵ ᱤᱧ ᱮᱢ ᱞᱮᱫᱟ, ᱚᱱᱟ ᱪᱮᱛᱟᱱ ᱨᱮ ᱱᱤᱛ ᱛᱷᱚᱲᱟ ᱵᱚ ᱜᱟᱞᱢᱟᱨᱟᱣ ᱠᱷᱟᱱ ᱵᱮᱥᱚᱜᱚᱜᱼᱟ᱾ ᱤᱧᱟᱹᱜ ᱯᱨᱚᱥᱛᱟᱵ ᱠᱟᱱᱟ ᱪᱮ ᱥᱮᱸᱜᱮᱞ ᱯᱚᱨᱤᱵᱟᱨ ᱨᱮ ᱡᱟᱦᱟᱸᱭ ᱠᱚ ᱥᱮᱞᱮᱫᱚᱜᱼᱟ, ᱤᱱᱟᱹᱠᱷᱟᱱ ᱯᱩᱨᱟᱹ ᱯᱚᱨᱤᱵᱟᱨ ᱥᱮᱸᱜᱮᱞ ᱯᱚᱨᱤᱵᱟᱨ ᱨᱮ ᱮᱰᱢᱤᱥᱚᱱ ᱞᱟᱹᱜᱤᱫ 100 ᱴᱟᱠᱟ ᱩᱱᱠᱩ ᱮᱰᱢᱤᱥᱚᱱ ᱯᱷᱤᱥ ᱞᱮᱠᱟ ᱥᱚᱫᱚᱥᱭᱚᱛᱟ ᱥᱩᱞᱠ ᱟᱵᱚ ᱦᱟᱛᱟᱣ ᱫᱚᱨᱠᱟᱨ᱾ ᱫᱚᱥᱟᱨ ᱥᱟᱡᱮᱥᱚᱱ, ᱡᱮ ᱵᱞᱚᱠ ᱣᱟᱭᱤᱡ ᱢᱤᱫ ᱦᱚᱲ ᱱᱚᱣᱟ ᱞᱟᱹᱜᱤᱫ ᱮ ᱚᱫᱷᱤᱠᱨᱤᱛᱚᱜ ᱢᱟ, ᱡᱳᱱᱟᱞ ᱞᱤᱰᱟᱨ, ᱡᱤᱞᱟᱹ ᱞᱤᱰᱟᱨ ᱠᱚ ᱥᱮᱫ ᱠᱷᱚᱱ ᱥᱮᱸᱜᱮᱞ ᱨᱤᱱ, ᱡᱮ ᱚᱠᱚᱭ ᱱᱚᱣᱟ ᱠᱟᱹᱢᱤ ᱯᱨᱚᱯᱟᱨᱞᱤ ᱵᱮᱥ ᱥᱟᱺᱦᱤᱡ ᱛᱮ ᱨᱮᱠᱚᱨᱰᱟᱭ᱾ ᱡᱮᱛᱮ ᱦᱚᱲ ᱜᱮᱵᱚ ᱜᱚᱲᱚᱣᱟᱭᱟ, ᱞᱮᱠᱤᱱ ᱨᱮᱠᱚᱨᱰᱤᱝ ᱫᱚ ᱢᱤᱫ ᱦᱚᱲ ᱜᱮ ᱫᱚᱦᱚᱭᱟᱭ, ᱡᱟᱦᱟᱸᱭ ᱚᱫᱷᱤᱠᱨᱤᱛᱚᱜᱼᱟᱭ, ᱟᱨ ᱩᱱᱤ ᱴᱷᱮᱱ ᱯᱷᱟᱭᱤᱞ ᱦᱚᱸ ᱛᱟᱦᱮᱱ ᱫᱚᱨᱠᱟᱨ ᱟᱨ ᱨᱮᱡᱤᱥᱴᱟᱨ ᱦᱚᱸ᱾ ᱯᱷᱟᱭᱤᱞ ᱫᱚ ᱱᱚᱣᱟ ᱞᱟᱹᱜᱤᱫ ᱱᱚᱜᱼᱚᱭ ᱡᱮ ᱥᱮᱸᱜᱮᱞ ᱯᱚᱨᱤᱵᱟᱨ ᱨᱮᱭᱟᱜ PDF ᱨᱮ ᱛᱮᱦᱮᱧ ᱤᱧ ᱵᱷᱮᱡᱟ ᱟᱠᱟᱫ ᱯᱮᱭᱟ, ᱚᱱᱟ ᱨᱮᱭᱟᱜ ᱯᱷᱚᱨᱢ᱾ ᱤᱱᱟᱹᱠᱷᱟᱱ ᱯᱷᱚᱨᱢ ᱯᱷᱤᱞᱟᱯ ᱠᱟᱛᱮ ᱠᱚ ᱮᱢᱟ, ᱯᱩᱭᱥᱟᱹ 100 ᱴᱟᱠᱟ ᱠᱚ ᱮᱢᱟ, ᱟᱨ ᱡᱮᱛᱮ ᱰᱤᱴᱮᱞ ᱚᱱᱟ ᱯᱷᱟᱭᱤᱞᱚᱜ ᱫᱚᱨᱠᱟᱨ, ᱟᱨ ᱥᱟᱞᱟᱜ ᱛᱮ ᱨᱮᱡᱤᱥᱴᱟᱨ ᱨᱮ ᱯᱩᱨᱟᱹ ᱪᱟᱲᱦᱟᱜ ᱫᱚᱨᱠᱟᱨ᱾ ᱱᱚᱣᱟ ᱥᱮᱠᱮᱱᱰ ᱥᱟᱡᱮᱥᱚᱱ᱾ ᱛᱷᱟᱨᱰ ᱥᱟᱡᱮᱥᱚᱱ ᱫᱚ, ᱯᱨᱚᱛᱮᱠ ᱵᱞᱚᱠ ᱨᱮ ᱟᱵᱚ ᱡᱮᱛᱮ ᱦᱚᱲ 10-10 ᱴᱟᱠᱟ ᱮᱢᱚᱜ ᱨᱮᱭᱟᱜ ᱵᱚ ᱯᱨᱮᱠᱴᱤᱥᱟ᱾ ᱢᱟᱲᱟᱝ ᱫᱚ ᱠᱟᱨᱡᱚᱠᱚᱨᱛᱟ ᱠᱚ, ᱯᱚᱨᱤᱵᱟᱨ ᱨᱤᱱ ᱡᱮᱛᱮ ᱦᱚᱲ ᱠᱚ, ᱟᱨᱦᱚᱸ ᱡᱟᱦᱟᱸᱭ ᱮᱢᱚᱜ ᱥᱟᱱᱟ ᱠᱚᱣᱟ, ᱚᱱᱟ ᱞᱟᱹᱜᱤᱫ ᱦᱚᱸ ᱵᱞᱚᱠ ᱨᱮ 1 ᱱᱚᱢᱵᱚᱨ ᱚᱠᱚᱭ ᱠᱟᱱᱟᱭ ᱡᱟᱦᱟᱸᱭ 100 ᱦᱚᱲ ᱠᱚᱣᱟᱜ ᱮ ᱠᱟᱞᱮᱠᱥᱚᱱᱟ, 2 ᱱᱚᱢᱵᱚᱨ ᱚᱠᱚᱭ, 3 ᱱᱚᱢᱵᱚᱨ ᱚᱠᱚᱭ, ᱤᱱᱟᱹᱠᱷᱟᱱ ᱩᱱᱠᱩ ᱴᱷᱮᱱ ᱜᱮ 100 ᱠᱟᱛᱮ, ᱢᱟᱱᱮ 100 ᱦᱚᱲ ᱴᱷᱮᱱ ᱠᱷᱚᱱ 10 ᱴᱟᱠᱟ ᱠᱟᱛᱮ ᱡᱟᱣᱨᱟᱜ ᱠᱷᱟᱱ 1000, ᱛᱚ ᱚᱠᱟ ᱠᱷᱚᱱ ᱰᱷᱮᱨ ᱡᱟᱣᱨᱟ ᱫᱟᱲᱮᱭᱟᱜᱼᱟ᱾ ᱛᱚ ᱩᱱᱠᱩ ᱦᱚᱸᱠᱚ ᱱᱤᱭᱩᱠᱛᱤᱜ ᱢᱟ, ᱟᱵᱚᱣᱟᱜ ᱡᱳᱱᱟᱞ ᱴᱤᱢ, ᱡᱤᱞᱟᱹ ᱴᱤᱢ ᱟᱨ ᱵᱞᱚᱠ ᱴᱤᱢ ᱠᱚ ᱢᱟᱨᱯᱷᱚᱛ ᱟᱠᱚ ᱛᱟᱞᱟᱨᱮ ᱜᱟᱞᱢᱟᱨᱟᱣ ᱠᱟᱛᱮ, ᱟᱨ ᱟᱵᱚᱣᱟᱜ ᱡᱩᱢ ᱢᱤᱴᱤᱝ ᱢᱟᱫᱽᱫᱷᱚᱢ ᱛᱮ ᱵᱟᱠᱷᱟᱱ ᱱᱚᱣᱟ ᱡᱳᱱᱟᱞ ᱡᱩᱢ ᱢᱤᱴᱤᱝ ᱢᱟᱫᱽᱫᱷᱚᱢ ᱛᱮᱦᱚᱸ ᱚᱱᱟ ᱞᱟᱹᱭᱩᱜ ᱠᱷᱟᱱ ᱡᱮ ᱱᱚᱣᱟ ᱵᱞᱚᱠ ᱡᱮᱥᱮ ᱡᱟᱦᱟᱸ ᱵᱞᱚᱠ ᱜᱮ ᱯᱩᱨᱵᱤ ᱥᱤᱝᱵᱷᱩᱢ ᱡᱤᱞᱟᱹ ᱨᱮᱭᱟᱜ ᱯᱚᱴᱠᱟ ᱵᱞᱚᱠ ᱨᱮᱫᱚ ᱱᱩᱭ ᱱᱚᱣᱟ ᱠᱟᱞᱮᱠᱥᱚᱱ 10 ᱴᱟᱠᱟ ᱣᱟᱞᱟ ᱫᱚ ᱱᱩᱭ ᱚᱫᱷᱤᱠᱨᱤᱛ ᱠᱟᱱᱟ, ᱱᱩᱭᱮ ᱡᱟᱣᱨᱟᱭᱟ᱾ ᱟᱨ ᱩᱱᱤ ᱦᱚᱸ ᱢᱤᱫᱴᱟᱝ ᱠᱚᱯᱤ ᱫᱚᱦᱚᱭ ᱢᱟᱭ, ᱚᱱᱟ ᱢᱟᱹᱦᱱᱟᱹ ᱨᱮ ᱚᱠᱚᱭ ᱠᱚᱴᱷᱮᱱ ᱠᱷᱚᱱ ᱧᱟᱢ ᱮᱱᱟ, ᱚᱱᱟᱭ ᱚᱞ ᱢᱟ, ᱧᱩᱛᱩᱢᱮ ᱚᱞᱟ ᱟᱨ ᱢᱟᱹᱦᱱᱟᱹ ᱠᱚᱞᱟᱢᱮ ᱫᱚᱦᱚ ᱠᱟᱜ ᱠᱷᱟᱱ ᱚᱱᱟ ᱠᱚᱞᱟᱢ ᱨᱮ ᱴᱤᱠ ᱞᱮᱠᱷᱟᱱ ᱦᱚᱸᱭ ᱵᱩᱡᱷᱟᱹᱜᱼᱟ, ᱵᱟᱠᱷᱟᱱᱮ ᱥᱟᱭᱤᱱ ᱧᱚᱜᱟ ᱡᱮ ᱡᱟᱱᱩᱣᱟᱨᱤ ᱢᱟᱹᱦᱱᱟᱹ ᱨᱮ ᱱᱩᱠᱩ ᱠᱚ ᱮᱢ ᱠᱮᱜᱼᱟ, ᱯᱷᱤᱨ ᱩᱱᱠᱩ ᱜᱮ ᱦᱩᱭ ᱫᱟᱲᱮᱭᱟᱜᱼᱟ ᱯᱷᱮᱵᱽᱨᱩᱣᱟᱨᱤ ᱨᱮᱠᱚ ᱮᱢ ᱠᱷᱟᱱ ᱯᱷᱤᱨ ᱮ ᱥᱟᱭᱤᱱᱟ ᱚᱱᱟ ᱠᱚᱞᱟᱢ ᱨᱮ, ᱟᱨ ᱱᱟᱣᱟ ᱦᱚᱲ ᱠᱚ ᱮᱢ ᱠᱷᱟᱱ ᱩᱱᱠᱩᱣᱟᱜ ᱧᱩᱛᱩᱢ ᱮ ᱮᱰᱟ᱾ ᱛᱚ ᱱᱚᱣᱟ ᱯᱮᱭᱟ ᱡᱤᱱᱤᱥ, ᱯᱟᱦᱞᱮᱧ ᱞᱟᱹᱭ ᱠᱮᱜᱼᱟ ᱥᱮᱸᱜᱮᱞ ᱯᱚᱨᱤᱵᱟᱨ ᱨᱮ ᱮᱰᱢᱤᱥᱚᱱ ᱞᱟᱹᱜᱤᱫ 100 ᱴᱟᱠᱟ, ᱫᱚᱥᱟᱨᱤᱧ ᱞᱟᱹᱭ ᱠᱮᱜᱼᱟ ᱱᱚᱣᱟ ᱥᱮᱸᱜᱮᱞ ᱯᱚᱨᱤᱵᱟᱨ ᱮᱰᱢᱤᱥᱚᱱ ᱨᱮᱭᱟᱜ ᱡᱚᱱᱚᱜᱚᱬᱱᱟ ᱨᱮᱭᱟᱜ ᱨᱮᱠᱚᱨᱰ ᱫᱚᱦᱚᱭ ᱞᱟᱹᱜᱤᱫ ᱵᱞᱚᱠ ᱨᱮ ᱢᱤᱫ ᱦᱚᱲ ᱚᱫᱷᱤᱠᱨᱤᱛᱚᱜ ᱢᱟᱭ, ᱟᱨ ᱛᱮᱥᱟᱨ ᱵᱞᱚᱠ ᱨᱮ 10 ᱴᱟᱠᱟ ᱡᱟᱣᱨᱟ ᱞᱟᱹᱜᱤᱫ ᱦᱚᱸ ᱢᱤᱫ ᱦᱚᱲᱮ ᱚᱫᱷᱤᱠᱨᱤᱛᱚᱜ ᱢᱟ, ᱟᱨ ᱵᱞᱚᱠ ᱨᱮ ᱥᱟᱸᱜᱮ ᱜᱮ ᱞᱮᱠᱟ ᱠᱚ ᱵᱩᱡᱷᱟᱹᱜ ᱠᱟᱱᱟ, ᱤᱱᱟᱹᱠᱷᱟᱱ ᱵᱟᱨ ᱦᱚᱲ, ᱯᱮ ᱦᱚᱲ, ᱯᱩᱱ ᱦᱚᱲ ᱦᱚᱸᱠᱚ ᱚᱫᱷᱤᱠᱨᱤᱛ ᱫᱟᱲᱮᱭᱟᱜᱼᱟ᱾ ᱴᱷᱤᱠ ᱜᱮᱭᱟ, ᱢᱟᱥᱮ ᱱᱚᱣᱟ ᱪᱮᱛᱟᱱ ᱨᱮ ᱛᱟᱵᱚ ᱥᱟᱡᱮᱥᱚᱱ᱾ ᱟᱪᱪᱷᱟ, ᱤᱧᱟᱹᱜ ᱩᱭᱦᱟᱹᱨ ᱛᱮ ᱱᱚᱣᱟ ᱪᱮᱛᱟᱱ ᱨᱮ ᱢᱚᱴᱟᱢᱩᱴᱤ ᱟᱯᱮᱭᱟᱜ ᱡᱟᱦᱟᱱ ᱵᱤᱥᱮᱥ ᱵᱤᱪᱟᱹᱨ ᱠᱚ ᱵᱟᱹᱱᱩᱜᱼᱟ᱾ ᱟᱫᱚ ᱢᱟᱥᱮ ᱢᱩᱪᱟᱹᱫ ᱥᱮᱫ ᱱᱤᱛ ᱛᱷᱚᱲᱟ ᱱᱚᱣᱟ ᱪᱮᱛᱟᱱ ᱨᱮ ᱟᱯᱮ ᱥᱟᱡᱮᱥᱚᱱ ᱮᱢ ᱯᱮ᱾ ᱟᱵᱚ ᱞᱟᱜᱮ ᱡᱩᱢᱤᱫ ᱠᱟᱛᱮ ᱡᱤᱛᱠᱟᱹᱨᱚᱜ ᱥᱟᱱᱟᱭᱮᱫ ᱵᱚ᱾ ᱟᱨ ᱱᱤᱛ ᱟᱵᱚ ᱥᱟᱢᱟᱝ ᱨᱮ ᱵᱟᱨᱭᱟ ᱟᱹᱰᱤ ᱢᱟᱨᱟᱝ ᱮᱡᱮᱱᱰᱟ ᱢᱮᱱᱟᱜᱼᱟ᱾ ᱢᱤᱫᱴᱟᱝ ᱫᱚ ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱵᱮᱱᱟᱣ ᱨᱮᱭᱟᱜ, ᱟᱨ ᱫᱚᱥᱟᱨ ᱫᱚ ᱥᱟᱨᱱᱟ ᱫᱷᱚᱨᱚᱢ ᱠᱳᱰ ᱧᱟᱢ ᱨᱮᱭᱟᱜ ᱫᱤᱞᱞᱤ ᱨᱮ᱾ ᱟᱨ ᱟᱥᱟᱢ ᱠᱟᱛᱷᱟ ᱦᱚᱸ ᱢᱮᱱᱟᱜᱼᱟ, ᱞᱮᱠᱤᱱ ᱟᱥᱟᱢ ᱣᱟᱞᱟ ᱫᱚ ᱟᱠᱚ ᱜᱮ ᱵᱟᱠᱚ ᱠᱷᱚᱡᱽ ᱠᱟᱱᱟ ST ᱫᱚ᱾ ᱪᱮᱫ ᱦᱚᱸ ᱟᱵᱚᱣᱟᱜ ᱫᱩᱞᱟᱹᱲ ᱜᱚᱨᱚᱡᱽ ᱡᱩᱢᱤᱫ ᱵᱟᱹᱱᱩᱜᱼᱟ ᱟᱥᱟᱢ ᱨᱮ, ᱥᱮᱸᱜᱮᱞ ᱨᱮᱭᱟᱜ ᱦᱚᱸ ᱥᱚᱝᱜᱚᱴᱷᱚᱱ ᱵᱟᱹᱱᱩᱜ᱾ ᱛᱚ ᱚᱱᱟ ᱫᱚ ᱟᱵᱚ ᱵᱚ ᱥᱮᱞᱮᱫᱮᱜᱼᱟ, ᱴᱷᱤᱠ ᱜᱮᱭᱟ, ᱞᱮᱠᱤᱱ ᱢᱮᱱ ᱮᱡᱮᱱᱰᱟ ᱫᱚ ᱨᱟᱡᱽ ᱯᱟᱹᱨᱥᱤ ᱟᱨ ᱥᱟᱨᱱᱟ ᱫᱷᱚᱨᱚᱢ ᱠᱳᱰ᱾ ᱟᱨ ᱚᱱᱟ ᱞᱟᱹᱜᱤᱫ ᱟᱵᱚ ᱴᱮᱱᱴᱮᱴᱤᱵᱷ ᱢᱟᱱᱛᱷ ᱵᱚ ᱰᱤᱥᱟᱭᱤᱰ ᱟᱠᱟᱫᱼᱟ ᱮᱯᱨᱤᱞ ᱟᱨ ᱡᱩᱱ᱾ ᱞᱮᱠᱤᱱ ᱱᱚᱣᱟ ᱫᱚ ᱱᱤᱨᱵᱷᱚᱨᱟ ᱟᱵᱚᱣᱟᱜ ᱥᱟᱯᱲᱟᱣ ᱪᱮᱛᱟᱱ ᱨᱮ᱾ ᱛᱤᱱᱟᱹᱜ ᱥᱮᱸᱜᱮᱞ ᱵᱚ ᱞᱮᱠᱷᱟᱭᱮᱱᱟ, ᱜᱩᱞᱴᱷᱩᱭᱮᱱᱟ᱾ ᱟᱨ ᱱᱚᱣᱟ ᱫᱚ ᱤᱪᱪᱷᱟ ᱫᱚ ᱢᱟᱨᱟᱝ ᱢᱮᱱᱟᱜ ᱜᱮᱭᱟ, ᱡᱤᱛᱠᱟᱹᱨ ᱦᱚᱸ ᱟᱵᱚ ᱥᱟᱱᱟᱭᱮᱫ ᱵᱚᱣᱟ, ᱞᱮᱠᱤᱱ ᱥᱟᱯᱲᱟᱣ ᱵᱟᱭ ᱛᱟᱦᱮᱱ ᱠᱷᱟᱱ ᱡᱩᱫᱽᱫᱷᱚ ᱨᱮ ᱟᱬᱜᱚᱱ ᱴᱷᱤᱠ ᱵᱟᱝ ᱠᱟᱱᱟ᱾ ᱛᱚ ᱡᱩᱫᱽᱫᱷᱚ ᱨᱮ ᱟᱬᱜᱚᱱ ᱢᱟᱲᱟᱝ ᱟᱵᱚ ᱟᱵᱚᱨᱤᱱ ᱥᱮᱱᱟ, ᱵᱟᱱᱫᱩᱠ, ᱜᱩᱞᱤ, ᱱᱚᱣᱟ ᱠᱚ ᱞᱮᱠᱷᱟ ᱠᱟᱛᱮ ᱧᱮᱞ ᱧᱟᱢᱚᱜ ᱞᱮᱠᱟ ᱵᱚ ᱠᱩᱨᱩᱢᱩᱴᱩᱭᱟ᱾ ᱟᱫᱚ ᱡᱟᱦᱟᱸ ᱥᱮᱸᱜᱮᱞ ᱯᱚᱨᱤᱵᱟᱨ ᱨᱮ 10ᱴᱤ ᱯᱚᱭᱮᱱᱴ ᱢᱮᱱᱟᱜᱼᱟ, ᱠᱟᱹᱡ ᱫᱷᱟᱨᱟ ᱚᱱᱟ ᱡᱟᱦᱟᱸᱭ ᱠᱚ ᱵᱟᱯᱮ ᱯᱟᱲᱦᱟᱣ ᱟᱠᱟᱫ, ᱠᱷᱟᱹᱞᱤᱧ ᱞᱟᱹᱭ ᱟᱯᱮ ᱠᱟᱱᱟ᱾ ᱯᱟᱹᱦᱤᱞᱟ ᱢᱟ ᱦᱟᱺᱰᱤ ᱯᱟᱹᱣᱨᱟᱹ ᱪᱚᱰᱚᱨ ᱵᱚᱫᱚᱞ ᱛᱮ ᱵᱮᱨᱮᱞ ᱫᱟᱜ ᱨᱮᱭᱟᱜ ᱠᱟᱛᱷᱟ ᱢᱮᱱᱟᱜᱼᱟ᱾ ᱫᱚᱥᱟᱨ, ᱨᱩᱢᱩᱜ ᱵᱩᱞᱩᱜ ᱰᱟᱸᱰᱚᱢ ᱵᱟᱨᱚᱱ ᱠᱚ ᱪᱟᱵᱟᱭ ᱨᱮᱭᱟᱜ ᱠᱟᱛᱷᱟ ᱢᱮᱱᱟᱜᱼᱟ᱾ ᱛᱮᱥᱟᱨ, ᱵᱚᱝᱥᱚ ᱯᱚᱨᱚᱢᱯᱚᱨᱟᱜᱚᱛ ᱢᱟᱹᱡᱷᱤ ᱯᱟᱨᱜᱟᱱᱟ ᱡᱟᱭᱜᱟ ᱨᱮ ᱜᱩᱱᱟᱛᱢᱚᱠ ᱡᱚᱱᱚᱛᱚᱱᱛᱨᱤᱠᱚᱨᱚᱱ ᱨᱮᱭᱟᱜ ᱠᱟᱛᱷᱟ ᱢᱮᱱᱟᱜᱼᱟ᱾ 4 ᱱᱚᱢᱵᱚᱨ ᱨᱮ ᱢᱟᱨᱮ ᱩᱭᱦᱟᱹᱨ ᱢᱟᱨᱮ ᱰᱟᱦᱟᱨ ᱡᱟᱭᱜᱟ ᱨᱮ ᱱᱟᱣᱟ ᱩᱭᱦᱟᱹᱨ ᱱᱟᱣᱟ ᱰᱟᱦᱟᱨ ᱢᱮᱱᱟᱜᱼᱟ᱾ 5 ᱱᱚᱢᱵᱚᱨ ᱨᱮ ᱦᱚᱲ ᱡᱩᱢᱤᱫ ᱡᱚᱜᱽ ᱵᱷᱳᱴ ᱡᱩᱢᱤᱫ ᱵᱟᱨᱚᱵᱟᱨ ᱡᱤᱛᱠᱟᱹᱨ, ᱪᱮᱫᱟᱜ? ᱦᱟᱥᱟ ᱵᱷᱟᱥᱟ ᱠᱚ ᱵᱟᱧᱪᱟᱣ ᱞᱟᱹᱜᱤᱫ᱾ 6 ᱱᱚᱢᱵᱚᱨ ᱨᱮ ᱢᱮᱱᱟᱜᱼᱟ ᱡᱷᱟᱲᱠᱷᱚᱸᱰ ᱫᱤᱥᱚᱢ ᱫᱚ ᱟᱵᱚᱣᱟᱜ ᱜᱟᱲ ᱠᱟᱱᱟ᱾ 7 ᱱᱚᱢᱵᱚᱨ ᱨᱮ ᱢᱮᱱᱟᱜᱼᱟ ᱯᱨᱚᱛᱮᱠ ᱨᱚᱵᱤᱵᱟᱨ ᱥᱮᱛᱟᱜ 8 ᱠᱷᱚᱱ 9 ᱵᱟᱡᱮ ᱡᱩᱢᱤᱫ ᱛᱷᱟᱱ ᱨᱮᱵᱚ ᱡᱟᱣᱨᱟᱜᱼᱟ᱾ 8 ᱱᱚᱢᱵᱚᱨ ᱨᱮ ᱢᱮᱱᱟᱜᱼᱟ ASA, ᱟᱥᱟ ᱨᱮᱭᱟᱜ ᱢᱟᱨᱜᱚᱫᱚᱨᱥᱚᱱ ᱛᱮ ᱥᱮᱸᱜᱮᱞ ᱥᱚᱢᱟᱡᱽ ᱵᱮᱱᱟᱣ ᱨᱟᱠᱟᱵ ᱨᱮᱭᱟᱜ ᱠᱟᱛᱷᱟ, ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱯᱟᱨᱜᱟᱱᱟ, ᱥᱮᱸᱜᱮᱞ ᱵᱷᱚᱞᱮᱱᱴᱤᱭᱟᱨ ᱠᱚ᱾ 9 ᱱᱚᱢᱵᱚᱨ ᱨᱮ ᱢᱮᱱᱟᱜᱼᱟ ᱥᱮᱸᱜᱮᱞ ᱥᱚᱝᱜᱚᱴᱷᱚᱱ ᱵᱤᱥᱛᱟᱨ, ᱟᱛᱩ ᱨᱮ ᱟᱨ ᱯᱚᱧᱪᱟᱭᱮᱛ ᱪᱮ ᱚᱧᱪᱚᱞ ᱨᱮ ᱥᱮᱸᱜᱮᱞ ᱴᱟᱣᱟᱨ ᱵᱮᱱᱟᱣ ᱨᱮᱭᱟᱜ ᱠᱟᱛᱷᱟ, ᱟᱨ ᱯᱨᱚᱛᱮᱠ ᱵᱮᱠᱛᱤ ᱢᱟᱹᱦᱱᱟᱹ ᱨᱮ 10 ᱴᱟᱠᱟ ᱮᱢᱚᱜ ᱟᱨ ᱦᱟᱛᱟᱣ ᱨᱮᱭᱟᱜ ᱪᱮᱫ ᱠᱟᱛᱷᱟ᱾ ᱟᱨ 10 ᱱᱚᱢᱵᱚᱨ ᱨᱮ ᱢᱮᱱᱟᱜᱼᱟ ᱥᱮᱸᱜᱮᱞ ᱱᱮᱴᱣᱟᱨᱠ᱾ ᱟᱵᱚ ᱡᱮᱛᱮ ᱦᱚᱲ ᱯᱨᱚᱛᱮᱠ ᱢᱟᱥ 10 ᱦᱚᱲ ᱜᱟᱱ ᱱᱟᱣᱟ ᱦᱚᱲ ᱡᱚᱲᱟᱣ ᱨᱮᱭᱟᱜ, ᱯᱟᱱᱛᱮ ᱨᱮᱭᱟᱜ ᱠᱩᱨᱩᱢᱩᱴᱩ ᱨᱮᱵᱚ ᱞᱟᱜᱟᱜᱼᱟ᱾ ᱛᱚ ᱱᱚᱣᱟ 10ᱴᱤ ᱨᱮᱜᱮ ᱡᱮᱛᱮ ᱠᱟᱛᱷᱟ ᱢᱮᱱᱟᱜ ᱞᱮᱠᱟᱧ ᱵᱩᱡᱷᱟᱹᱣᱟ, ᱡᱟᱦᱟᱸ ᱯᱮ ᱢᱮᱱᱮᱜᱼᱟ᱾ ᱜᱚᱱᱮᱥ ᱱᱤᱛ ᱢᱩᱪᱟᱹᱫ ᱨᱮ ᱞᱟᱹᱭᱮᱫ ᱛᱟᱦᱮᱱᱟ, ᱪᱮᱫ ᱛᱮᱢ ᱵᱚᱸᱜᱟᱭᱟ, ᱵᱮᱨᱮᱞ ᱫᱟᱜ ᱛᱮ ᱪᱮ ᱦᱟᱺᱰᱤ ᱨᱮ, ᱯᱟᱹᱣᱨᱟᱹ ᱠᱚᱛᱮ, ᱚᱱᱟ ᱢᱟ ᱚᱞ ᱟᱠᱟᱱᱟ᱾ ᱛᱚ ᱟᱵᱚ ᱫᱚ ᱚᱱᱟ ᱫᱚ ᱵᱟᱝᱟ, ᱱᱚᱣᱟ ᱩᱱᱤ ᱠᱩᱞᱤ ᱨᱮᱭᱟᱜ ᱞᱟᱹᱠᱛᱤ ᱵᱟᱹᱱᱩᱜᱼᱟ᱾ ᱟᱨ ᱡᱟᱦᱟᱸᱭ ᱱᱚᱣᱟ ᱠᱚᱭ ᱨᱮᱵᱮᱱᱟ, ᱩᱱᱤᱜᱮ ᱥᱮᱸᱜᱮᱞ ᱯᱚᱨᱤᱵᱟᱨ ᱨᱮᱫᱚ ᱵᱚ ᱥᱮᱞᱮᱫᱮᱭᱟ᱾ ᱟᱨ ᱩᱱᱤ ᱱᱚᱣᱟ ᱥᱮᱞᱮᱫ ᱥᱟᱞᱟᱜ ᱛᱮ ᱢᱤᱫ ᱞᱮᱠᱟ ᱫᱚ ᱥᱚᱯᱚᱛ ᱮ ᱦᱟᱛᱟᱣᱮᱜᱼᱟ ᱡᱮ ᱡᱤᱣᱤᱫ ᱵᱚᱸᱜᱟ ᱟᱹᱭᱩᱨ ᱛᱮ ᱟᱥᱟ ᱢᱟᱨᱜᱚᱫᱚᱨᱥᱚᱱ ᱨᱮ ᱟᱹᱫᱤᱵᱟᱹᱥᱤ ᱥᱚᱢᱟᱡᱽ ᱡᱩᱢᱤᱫ ᱠᱟᱛᱮ ᱚᱫᱷᱤᱠᱟᱨ ᱞᱟᱹᱜᱤᱫ ᱟᱨ ᱥᱩᱫᱷᱟᱹᱨ ᱞᱟᱹᱜᱤᱫ ᱤᱧ ᱛᱚᱱ ᱢᱚᱱ ᱫᱷᱚᱱ ᱟᱨ ᱥᱟᱦᱚᱥ ᱟᱨ ᱥᱚᱢᱚᱭ ᱮᱢ ᱠᱟᱛᱮᱧ ᱜᱚᱲᱚᱜᱼᱟ᱾ ᱛᱚ ᱤᱧᱟᱹᱜ ᱦᱤᱥᱟᱹᱵ ᱛᱮ ᱱᱚᱣᱟ ᱨᱮ ᱡᱮᱛᱮᱭᱟᱜ ᱦᱤᱡᱩᱜ ᱠᱟᱱᱟ᱾ ᱟᱨ ᱱᱚᱣᱟ ᱢᱮᱢᱵᱟᱨᱥᱤᱯ ᱯᱷᱚᱨᱢ ᱨᱮ ᱱᱚᱣᱟ ᱢᱤᱫ ᱥᱮᱫ ᱨᱮ ᱱᱚᱣᱟ ᱢᱮᱱᱟᱜᱼᱟ, ᱛᱟᱠᱤ ᱧᱮᱞ ᱢᱟᱭ ᱟᱨᱮ ᱥᱟᱭᱤᱱ ᱢᱟ᱾ ᱱᱚᱣᱟ ᱫᱚ ᱢᱤᱫ ᱞᱮᱠᱟᱱᱟᱜ ᱥᱚᱯᱚᱛ ᱠᱟᱱᱟ, ᱢᱤᱫᱴᱟᱝ ᱟᱱᱰᱟᱨᱴᱮᱠᱤᱝ, ᱮᱜᱽᱨᱤᱢᱮᱱᱴ, ᱡᱮ ᱤᱧ ᱱᱚᱣᱟᱧ ᱵᱟᱛᱟᱣᱮᱜᱼᱟ, ᱚᱱᱟᱛᱮ ᱥᱮᱸᱜᱮᱞ ᱯᱚᱨᱤᱵᱟᱨ ᱨᱮ ᱤᱧ ᱟᱨ ᱤᱧᱟᱹᱜ ᱯᱚᱨᱤᱵᱟᱨ ᱨᱮᱱ ᱡᱮᱛᱮ ᱦᱚᱲ ᱞᱮ ᱥᱮᱞᱮᱫᱚᱜ ᱠᱟᱱᱟ᱾ ᱟᱨ ᱤᱱᱟᱹ ᱛᱟᱭᱚᱢ 100 ᱴᱟᱠᱟᱭ ᱮᱢᱟ, ᱯᱷᱤᱨ ᱚᱱᱟ ᱯᱷᱚᱨᱢ ᱨᱮ ᱟᱵᱚᱨᱮᱱ ᱡᱟᱦᱟᱸᱭ ᱵᱚ ᱚᱛᱷᱚᱨᱟᱭᱤᱡᱽ ᱠᱚᱣᱟ, ᱩᱱᱠᱩ ᱨᱮᱠᱚᱨᱰ ᱠᱚ ᱢᱮᱱᱴᱮᱱᱟ ᱟᱨ ᱩᱱᱤ ᱚᱱᱟ ᱨᱳᱞ ᱱᱚᱢᱵᱚᱨ ᱥᱮ ᱥᱤᱨᱤᱭᱟᱞ ᱱᱚᱢᱵᱚᱨ ᱠᱚ ᱞᱟᱹᱭᱟ᱾ ᱛᱚ ᱱᱚᱣᱟ ᱫᱚ ᱴᱷᱤᱠ ᱜᱮᱭᱟ᱾ ᱟᱫᱚ ᱤᱧᱟᱹᱜ ᱢᱮᱱ, ᱱᱚᱣᱟ ᱪᱮᱛᱟᱱ ᱨᱮ ᱠᱟᱹᱴᱤᱡ ᱟᱵᱚ ᱫᱷᱮᱭᱟᱱ ᱮᱢ ᱢᱟ ᱡᱮ ᱱᱚᱜᱼᱚᱭ ᱡᱮ ᱯᱩᱱᱭᱟᱹ ᱢᱟᱨᱟᱝ ᱴᱟᱨᱜᱮᱴ, 1 ᱞᱟᱠᱷ ᱦᱚᱲ ᱥᱮᱸᱜᱮᱞ ᱥᱟᱸᱫᱮᱥ ᱵᱚ ᱵᱷᱮᱡᱟ ᱟᱠᱚᱣᱟ, ᱯᱨᱚᱛᱮᱠ ᱢᱟᱹᱦᱱᱟᱹ ᱠᱚᱢ ᱥᱮ ᱠᱚᱢ 1 ᱞᱟᱠᱷ ᱴᱟᱠᱟ ᱵᱚ ᱡᱟᱣᱨᱟᱭᱟ᱾ ᱚᱱᱠᱟᱜᱮ 1 ᱞᱟᱠᱷ ᱥᱮᱸᱜᱮᱞ ᱯᱚᱨᱤᱵᱟᱨ ᱵᱚ ᱤᱱᱞᱤᱥᱴᱚᱜ ᱢᱟ᱾ ᱱᱤᱛ ᱫᱚ ᱛᱤᱱᱟᱹᱜ ᱢᱮᱱᱟᱜ ᱵᱚᱣᱟ, ᱤᱱᱟᱹᱜ ᱠᱷᱚᱡ ᱜᱮᱵᱚ ᱮᱦᱚᱵᱟ᱾ ᱟᱨ ᱡᱳᱨ ᱡᱚᱵᱚᱨᱡᱚᱥᱛᱤ ᱮᱲᱮ ᱠᱟᱛᱮ, ᱵᱟᱝᱟ ᱤᱧ ᱫᱚ ᱛᱟᱞᱟ ᱛᱟᱞᱟ ᱨᱤᱧ ᱵᱩᱞᱩᱜᱼᱟ, ᱥᱚᱵ ᱫᱤᱱ ᱫᱚ ᱵᱟᱹᱧ ᱵᱩᱞᱩᱜᱼᱟ, ᱚᱱᱟᱛᱮ ᱢᱮᱥᱟᱭᱤᱧ ᱯᱮ, ᱚᱱᱠᱟ ᱫᱚᱵᱚ ᱵᱟᱝᱟᱜᱼᱟ᱾ ᱩᱱᱤ ᱜᱚᱲᱚᱜ ᱠᱟᱱᱟᱭ, ᱜᱟᱛᱮᱜ ᱥᱟᱱᱟᱭᱟ, ᱣᱮᱞᱠᱟᱢ᱾ ᱞᱮᱠᱤᱱ ᱟᱭᱰᱮᱱᱴᱤᱴᱤ ᱪᱮ ᱥᱮᱸᱜᱮᱞ ᱯᱚᱨᱤᱵᱟᱨ ᱨᱮᱭᱟᱜ ᱨᱮᱡᱤᱥᱴᱨᱮᱥᱚᱱ ᱪᱮ ᱥᱟᱢᱤᱞ ᱨᱮᱭᱟᱜ ᱥᱚᱫᱚᱥᱥᱚᱛᱟ ᱮᱢᱟᱭ ᱫᱚ ᱢᱤᱫᱴᱟᱝ strict discipline, code of conduct ᱵᱷᱤᱛᱟᱹᱨ ᱨᱮᱜᱮ ᱦᱩᱭ ᱞᱮᱱᱠᱷᱟᱱ ᱵᱮᱥᱚᱜᱚᱜᱼᱟ᱾ ᱛᱟᱠᱤ ᱟᱵᱚ ᱵᱚ ᱵᱟᱰᱟᱭᱟ ᱱᱤᱱᱟᱹᱜ ᱜᱮᱭᱟ ᱵᱚ, ᱴᱷᱤᱠ ᱜᱮᱭᱟ, ᱠᱚᱢ ᱨᱮᱦᱚᱸ ᱵᱚ ᱵᱮᱥ ᱦᱚᱲ ᱠᱚ, ᱠᱮᱴᱮᱡ ᱦᱚᱲ ᱠᱚ ᱥᱮᱞᱮᱫ ᱟᱠᱟᱱᱟ ᱵᱚ᱾ ᱟᱨ ᱚᱱᱟ ᱜᱮ ᱱᱟᱦᱟᱜ ᱢᱚᱰᱮᱞ ᱫᱚ, ᱚᱱᱟ ᱧᱮᱞᱛᱮ ᱵᱟᱹᱠᱤ ᱠᱚ ᱤᱱᱥᱯᱟᱭᱟᱨᱚᱜᱼᱟ, ᱯᱨᱮᱨᱤᱛᱚᱜᱼᱟ᱾ ᱛᱚ ᱟᱨ ᱱᱚᱣᱟ ᱡᱩᱢ ᱨᱮᱦᱚᱸ ᱥᱟᱸᱜᱮ ᱦᱚᱲ ᱵᱚ ᱥᱮᱞᱮᱫ ᱫᱟᱲᱮᱭᱟᱠᱚ ᱢᱟ᱾ ᱟᱫᱚ ᱱᱚᱣᱟ ᱠᱚᱫᱚ ᱟᱡᱛᱮ ᱵᱟᱭ ᱦᱩᱭᱩᱜᱼᱟ, ᱟᱵᱚ ᱜᱮ ᱠᱟᱹᱢᱤ ᱦᱩᱭᱩᱜᱼᱟ᱾ ᱟᱨ ᱟᱯᱮ ᱠᱚᱜᱮ ᱠᱟᱹᱡ ᱰᱚᱵᱚᱞ ᱠᱟᱹᱢᱤ ᱦᱩᱭᱩᱜᱼᱟ᱾ ᱟᱹᱰᱤ ᱜᱟᱱ ᱢᱟᱧ ᱩᱭᱦᱟᱹᱨᱮᱜᱼᱟ, ᱱᱚᱜᱼᱚᱭ ᱡᱩᱢ ᱨᱮ ᱥᱮᱞᱮᱫᱚᱜ ᱜᱮᱯᱮ ᱠᱟᱹᱢᱤ ᱠᱟᱱᱟ, ᱟᱨ ᱵᱟᱹᱠᱤ ᱠᱟᱹᱢᱤ ᱯᱮ ᱠᱟᱹᱢᱤ ᱠᱟᱱᱟ ᱪᱮ ᱵᱟᱝ ᱜᱮ? ᱟᱨ ᱱᱤᱛ ᱱᱟᱦᱟᱜ ᱡᱟᱱᱩᱣᱟᱨᱤ ᱨᱮᱵᱚ ᱵᱟᱰᱟᱭ ᱫᱟᱲᱮᱭᱟᱜᱼᱟ ᱡᱮ ᱚᱠᱚᱭ ᱠᱚ 100 ᱦᱚᱲ ᱴᱷᱮᱱ ᱥᱮᱸᱜᱮᱞ ᱥᱟᱸᱫᱮᱥ ᱯᱮ ᱵᱷᱮᱡᱟ ᱠᱮᱜᱼᱟ ᱪᱮ ᱵᱟᱝ ᱜᱮ? ᱛᱤᱱᱟᱹᱜ ᱦᱚᱲ ᱥᱮᱸᱜᱮᱞ ᱯᱚᱨᱤᱵᱟᱨ ᱨᱮᱵᱚ ᱥᱮᱞᱮᱫ ᱫᱟᱲᱮᱭᱟᱠᱟᱫ ᱠᱚᱣᱟ ᱪᱮ ᱵᱚ ᱵᱩᱡᱷᱟᱹᱣ ᱠᱟᱛᱮ ᱵᱟᱠᱷᱟᱱ ᱜᱟᱞᱢᱟᱨᱟᱣ ᱠᱟᱛᱮ? 10-10 ᱴᱟᱠᱟ ᱣᱟᱞᱟ 100 ᱦᱚᱲ ᱛᱤᱱᱟᱹᱜ ᱦᱚᱲ ᱵᱚ ᱧᱟᱢ ᱚᱰᱚᱠ ᱠᱮᱫ ᱠᱚᱣᱟ? ᱟᱨ ᱱᱚᱣᱟ ᱡᱩᱢ ᱨᱮᱦᱚᱸ ᱛᱤᱱᱟᱹᱜ ᱦᱚᱲ ᱡᱩᱢ ᱟᱭᱰᱤ ᱠᱚ ᱟᱨ ᱯᱟᱥᱣᱟᱨᱰ ᱠᱚᱵᱚ ᱮᱢ ᱠᱟᱛᱮ ᱱᱚᱣᱟ ᱨᱮᱵᱚ ᱥᱮᱞᱮᱫ ᱫᱟᱲᱮᱭᱟᱠᱟᱫ ᱠᱚᱣᱟ? ᱟᱫᱚ ᱱᱚᱣᱟ ᱠᱚᱫᱚ ᱠᱟᱹᱴᱤᱡ ᱟᱵᱚ ᱵᱟᱵᱚ ᱠᱟᱹᱢᱤ ᱠᱷᱟᱱ ᱵᱟᱹᱠᱤ ᱢᱟ ᱵᱟᱠᱚ ᱠᱟᱹᱢᱤ ᱠᱟᱱᱟ, ᱩᱱᱠᱩ ᱢᱟ ᱩᱞᱴᱟᱹ ᱠᱚ ᱠᱟᱹᱢᱤ ᱠᱟᱱᱟ, ᱵᱮᱠ ᱜᱤᱭᱟᱨ ᱨᱮᱜᱮ ᱢᱮᱱᱟᱜ ᱠᱚᱣᱟ᱾ ᱟᱵᱚ ᱜᱮ ᱯᱷᱚᱨᱣᱟᱨᱰ ᱜᱮᱭᱟᱨ ᱨᱮ ᱢᱮᱱᱟᱜ ᱵᱚᱣᱟ, ᱛᱚ ᱟᱵᱚᱣᱟᱜ ᱥᱯᱤᱰ ᱵᱚ ᱵᱟᱲᱦᱟᱣᱟ᱾ ᱱᱚᱣᱟ ᱜᱮ ᱤᱧᱟᱹᱜ ᱢᱮᱱ ᱨᱮᱭᱟᱜ᱾ ᱟᱨ ᱜᱟᱯᱟ ᱥᱮᱛᱟᱜ ᱫᱚ ᱫᱮᱣᱱᱟᱨᱟᱭᱚᱱ ᱢᱩᱨᱢᱩᱣᱟᱜ ᱡᱩᱢ ᱟᱭᱰᱤ ᱨᱮᱜᱮ ᱵᱚ ᱮᱦᱚᱵᱟ, ᱞᱮᱠᱤᱱ ᱜᱟᱯᱟ ᱥᱮᱛᱟᱜ 8 ᱵᱟᱡᱮ ᱛᱮ ᱟᱨᱦᱚᱸ ᱵᱟᱨ ᱦᱚᱲ ᱪᱮ ᱯᱮ ᱦᱚᱲ ᱵᱤᱠᱚᱞᱯ ᱟᱵᱚ ᱥᱮᱛᱟᱜ ᱵᱚ ᱥᱟᱯᱲᱟᱣ ᱠᱚᱣᱟ, ᱡᱟᱦᱟᱸᱭᱟᱜ ᱡᱩᱢ ᱟᱭᱰᱤ ᱨᱮ ᱵᱟᱹᱠᱤ ᱛᱟᱹᱨᱤᱠᱷ ᱠᱷᱚᱱ ᱱᱚᱣᱟ ᱥᱮᱛᱟᱜᱟᱜ ᱡᱩᱢ ᱜᱟᱞᱢᱟᱨᱟᱣ ᱵᱚ ᱪᱟᱹᱞᱩᱭᱟ᱾ ᱟᱨ ᱥᱮᱛᱟᱜ ᱡᱩᱢ ᱨᱮᱫᱚ ᱟᱯᱮ ᱠᱚ ᱛᱟᱵᱚᱱ ᱱᱚᱣᱟ ᱡᱟᱱᱩᱣᱟᱨᱤ ᱢᱟᱹᱦᱱᱟᱹ ᱨᱮ ᱡᱟᱦᱟᱸ ᱢᱟᱨᱟᱝ ᱵᱩᱨᱩ ᱞᱮᱠᱟᱱᱟᱜ ᱴᱟᱨᱜᱮᱴ ᱵᱚ ᱫᱚᱦᱚ ᱟᱠᱟᱫ, ᱢᱮᱜᱟ ᱯᱨᱚᱡᱮᱠᱴ, ᱢᱮᱜᱟ ᱵᱤᱞᱰᱤᱝ, ᱚᱱᱟ ᱵᱮᱱᱟᱣ ᱨᱮ ᱜᱚᱲᱚ ᱵᱤᱪᱟᱹᱨ ᱮᱢᱚᱜ ᱞᱮᱠᱟᱱ ᱠᱚᱫᱚ ᱥᱮᱞᱮᱫᱚᱜ ᱯᱮ ᱵᱟᱲᱮ᱾ ᱟᱨ ᱵᱟᱝᱠᱷᱟᱱ ᱱᱚᱣᱟ ᱠᱩᱠᱢᱩ ᱜᱮᱵᱚ ᱧᱮᱞᱟ, ᱤᱧ ᱠᱳᱴᱤᱯᱚᱛᱤᱧ ᱵᱮᱱᱟᱜ ᱢᱟ ᱪᱮ ᱤᱧ IAS ᱚᱯᱷᱤᱥᱟᱨᱤᱧ ᱵᱮᱱᱟᱜ ᱢᱟ, ᱟᱨ ᱯᱚᱨᱤᱥᱨᱚᱢ ᱫᱚ ᱵᱟᱹᱱᱩᱜ᱾ ᱪᱮᱫ ᱞᱮᱠᱟᱨᱮᱢ ᱵᱮᱱᱟᱜᱼᱟ? ᱟᱫᱚ ᱚᱱᱟ ᱯᱚᱨᱤᱥᱨᱚᱢ ᱟᱵᱚ ᱜᱮ ᱱᱤᱛ ᱫᱚ ᱰᱚᱵᱚᱞ ᱯᱚᱨᱤᱥᱨᱚᱢ ᱪᱮ ᱟᱨᱦᱚᱸ ᱰᱷᱮᱨ ᱯᱚᱨᱤᱥᱨᱚᱢ ᱛᱮ ᱦᱩᱭᱩᱜᱼᱟ, ᱡᱟᱦᱟᱸ ᱛᱤᱱᱟᱹᱜ ᱦᱚᱲ ᱱᱚᱣᱟ ᱡᱩᱢ ᱨᱮ ᱥᱮᱸᱜᱮᱞ ᱨᱮ ᱟᱹᱭᱩᱨᱤᱭᱟᱹ ᱞᱮᱠᱟᱛᱮ ᱵᱚ ᱠᱟᱹᱢᱤ ᱠᱟᱱᱟ᱾ ᱟᱨ 20 ᱢᱤᱱᱤᱴ, 20 ᱢᱤᱱᱤᱴ ᱥᱚᱢᱚᱭ ᱢᱮᱱᱟᱜᱼᱟ᱾ ᱠᱟᱹᱴᱤᱡ ᱵᱤᱪᱟᱹᱨ ᱞᱟᱹᱭ ᱯᱮ, ᱪᱮᱫ ᱞᱮᱠᱟᱨᱮ ᱱᱚᱣᱟ ᱯᱩᱱᱭᱟᱹ ᱴᱟᱨᱜᱮᱴ ᱟᱵᱚ ᱯᱩᱨᱟᱹᱣ ᱟᱵᱚ, ᱟᱨ ᱵᱟᱠᱷᱟᱱ ᱮᱯᱨᱤᱞ ᱨᱟᱸᱪᱤ ᱪᱚᱞᱚ, ᱡᱩᱱ ᱫᱤᱞᱞᱤ ᱪᱚᱞᱚ, ᱵᱟᱭ ᱜᱟᱱᱚᱜᱼᱟ᱾ ᱥᱮᱱᱟ ᱵᱟᱠᱚ ᱥᱟᱯᱲᱟᱣ ᱞᱮᱱᱠᱷᱟᱱ ᱨᱟᱸᱪᱤ ᱨᱮ ᱚᱠᱚᱭ ᱥᱮᱱᱟ ᱤᱫᱤ ᱠᱟᱛᱮ ᱵᱚ ᱡᱩᱫᱽᱫᱷᱚᱭᱟ? ᱟᱨ ᱫᱤᱞᱞᱤ ᱨᱮᱦᱚᱸ ᱚᱠᱟ ᱠᱷᱚᱡ ᱥᱮᱱᱟ ᱤᱫᱤ ᱠᱟᱛᱮ ᱵᱚ ᱡᱩᱫᱽᱫᱷᱚᱭᱟ? ᱟᱨ ᱦᱟᱣᱟ ᱨᱮᱵᱚ ᱩᱭᱦᱟᱹᱨᱟ ᱵᱟᱝᱟ ᱱᱟᱦᱟᱜ ᱠᱚ ᱦᱤᱡᱩᱜᱼᱟ, ᱤᱧᱟᱹᱜ ᱩᱭᱦᱟᱹᱨ ᱛᱮ ᱚᱱᱟ ᱫᱚ ᱴᱷᱤᱠ ᱠᱟᱛᱷᱟ ᱵᱟᱝ ᱠᱟᱱᱟ᱾ ᱟᱵᱚ ᱜᱮ ᱥᱤᱰ ᱠᱮᱯᱤᱴᱟᱞ ᱞᱮᱠᱟ ᱟᱵᱚ ᱢᱤᱫᱴᱟᱝ ᱯᱟᱠᱠᱟ ᱥᱮᱱᱟ ᱵᱚ ᱥᱟᱯᱲᱟᱣ ᱞᱮᱱᱠᱷᱟᱱ ᱱᱤᱱᱟᱹᱜ ᱪᱮ ᱤᱱᱟᱹᱜ, ᱤᱱᱟᱹᱠᱷᱟᱱ ᱵᱟᱹᱠᱤ ᱯᱷᱞᱚᱴᱤᱝ ᱜᱮᱝ ᱞᱮᱠᱟ ᱠᱤᱪᱷᱩ ᱜᱟᱱ ᱥᱚᱢᱚᱨᱛᱷᱚᱠ ᱠᱚ ᱦᱮᱡ ᱢᱮᱥᱟᱜᱼᱟ, ᱚᱱᱟ ᱫᱚ ᱴᱷᱤᱠ ᱜᱮᱭᱟ᱾ ᱡᱮᱥᱮ ᱥᱟᱨᱱᱟ ᱫᱷᱚᱨᱚᱢ ᱠᱳᱰ ᱞᱟᱹᱜᱤᱫ ᱫᱤᱞᱞᱤ ᱪᱚᱞᱚ ᱵᱚ ᱢᱮᱱᱟ 30 ᱡᱩᱱ 2022, ᱛᱚ ᱟᱵᱚ ᱢᱟ ᱥᱟᱸᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱱᱤᱛ ᱟᱹᱫᱤᱵᱟᱹᱥᱤ ᱛᱟᱞᱟᱨᱮ ᱥᱟᱱᱛᱟᱞ ᱥᱟᱸᱜᱮ ᱵᱚ ᱠᱟᱹᱢᱤ ᱠᱟᱱᱟ᱾ ᱛᱚ ᱥᱟᱨᱱᱟ ᱫᱷᱚᱨᱚᱢ ᱢᱟ ᱢᱩᱸᱰᱟᱹ, ᱩᱨᱟᱸᱣ, ᱦᱳ, ᱵᱷᱩᱢᱤᱡᱽ ᱮᱢᱟᱱ ᱛᱤᱱ ᱠᱚᱦᱚᱸ ᱠᱚ ᱠᱚᱠᱚᱭ ᱠᱟᱱᱟ᱾ ᱟᱫᱚ ᱚᱱᱟ ᱧᱮᱞᱛᱮ ᱵᱟᱰᱟᱭ ᱛᱮᱠᱚ ᱥᱮᱱᱚᱜᱼᱟ ᱩᱱᱠᱩ᱾ ᱜᱟᱛᱮ ᱠᱚᱜᱮᱭᱟ ᱵᱚ, ᱪᱚᱞᱚ ᱴᱷᱤᱠ ᱜᱮᱭᱟ, ᱟᱨᱦᱚᱸ ᱡᱟᱦᱟᱸᱭ ᱥᱮᱱᱚᱜ ᱥᱟᱱᱟ ᱯᱮᱭᱟ᱾ ᱞᱮᱠᱤᱱ ᱟᱵᱚ ᱜᱮ ᱡᱚᱵ ᱛᱚᱠ ᱚᱱᱟ ᱢᱩᱞ ᱯᱩᱸᱡᱤ, ᱥᱤᱰ ᱠᱮᱯᱤᱴᱟᱞ ᱵᱟᱵᱚ ᱵᱮᱱᱟᱜᱼᱟ, ᱡᱮ ᱱᱤᱱᱟᱹᱜ ᱥᱮᱱᱟ ᱫᱚᱵᱚ ᱥᱟᱯᱲᱟᱣ ᱴᱷᱤᱠ ᱠᱮᱫᱟ, ᱱᱤᱱᱟᱹᱜ ᱴᱨᱮᱱ ᱠᱚᱵᱚ ᱵᱩᱠ ᱠᱮᱜᱼᱟ ᱵᱚ, ᱟᱨ ᱱᱤᱱᱟᱹᱜ ᱦᱚᱲ ᱫᱚᱵᱚ ᱥᱮᱱᱚᱜ ᱠᱟᱱᱟ, ᱵᱮᱵᱚᱥᱛᱷᱟ ᱠᱚ ᱛᱟᱦᱮᱱ ᱨᱮᱭᱟᱜ, ᱮᱴᱟᱜ ᱮᱴᱟᱜ ᱨᱮᱭᱟᱜ ᱠᱚ ᱱᱚᱣᱟ ᱱᱚᱣᱟ ᱢᱮᱱᱟᱜᱼᱟ, ᱯᱟᱠᱠᱟ ᱦᱩᱭᱩᱜᱼᱟ᱾ ᱚᱱᱟ ᱦᱟᱯᱷ ᱦᱟᱨᱴᱮᱰ ᱡᱩᱫᱽᱫᱷᱚ ᱨᱮᱫᱚ ᱥᱮᱱᱚᱜ ᱵᱟᱭ ᱴᱷᱤᱠᱟ᱾ ᱥᱟᱯᱲᱟᱜ ᱟᱵᱚ, ᱟᱨ ᱵᱟᱵᱚ ᱥᱟᱯᱲᱟᱜ ᱠᱷᱟᱱ ᱟᱨᱚ ᱥᱚᱢᱚᱭ ᱵᱚ ᱦᱟᱛᱟᱣ ᱦᱩᱭ ᱟᱵᱚ, ᱩᱯᱟᱹᱭ ᱵᱟᱹᱱᱩᱜ᱾ ᱟᱫᱚ ᱚᱱᱟ ᱢᱮᱱᱛᱮ ᱤᱧ ᱫᱚ ᱤᱧ ᱥᱮᱫ ᱠᱷᱚᱡ ᱫᱚᱧ ᱨᱮᱰᱤ ᱜᱮᱭᱟ ᱡᱮ ᱫᱮᱞᱟ ᱵᱚᱱ ᱰᱟᱠᱨᱟᱧ ᱮᱢ ᱠᱮᱜᱼᱟ ᱥᱟᱱᱛᱟᱞᱤ ᱨᱟᱡᱽ ᱯᱟᱹᱨᱥᱤ ᱞᱟᱹᱜᱤᱫ ᱮᱯᱨᱤᱞ ᱢᱟᱹᱦᱱᱟᱹ 2022 ᱨᱟᱸᱪᱤ ᱵᱚ ᱥᱮᱱᱚᱜ᱾ ᱟᱨ ᱫᱮᱞᱟ ᱵᱚᱱ ᱫᱤᱞᱞᱤ ᱵᱚ ᱥᱮᱱᱚᱜᱼᱟ ᱡᱩᱱ ᱢᱟᱹᱦᱱᱟᱹ 2022 ᱥᱟᱨᱱᱟ ᱫᱷᱚᱨᱚᱢ ᱞᱟᱹᱜᱤᱫ᱾ ᱞᱮᱠᱤᱱ ᱟᱵᱚ ᱥᱮᱸᱜᱮᱞ ᱯᱚᱨᱤᱵᱟᱨ, ᱥᱮᱸᱜᱮᱞ ᱢᱟᱹᱡᱷᱤ, ᱥᱮᱸᱜᱮᱞ ᱵᱷᱚᱞᱚᱱᱴᱤᱭᱟᱨ ᱤᱛᱭᱟᱫᱤ ᱠᱚ ᱥᱟᱯᱲᱟᱣ ᱠᱚᱣᱟ, ᱥᱮᱸᱜᱮᱞ ᱴᱟᱣᱟᱨ ᱠᱚ, ᱟᱨ ᱯᱩᱨᱟᱹ ᱯᱟᱸᱪ ᱨᱟᱡᱽ ᱨᱮᱭᱟᱜ 50 ᱡᱤᱞᱟᱹ ᱨᱮᱭᱟᱜ ᱯᱨᱟᱭ 500 ᱵᱞᱚᱠ ᱨᱮ ᱱᱚᱣᱟ ᱠᱟᱹᱢᱤ ᱵᱟᱲᱦᱟᱣ ᱦᱩᱭᱩᱜᱼᱟ᱾ ᱚᱱᱟ ᱪᱷᱟᱰᱟ ᱱᱮᱯᱟᱞ, ᱵᱷᱩᱴᱟᱱ, ᱵᱟᱝᱞᱟᱫᱮᱥ ᱠᱷᱚᱡ ᱦᱚᱸᱵᱚᱱ ᱱᱮᱣᱛᱟ ᱠᱚᱣᱟ᱾ ᱟᱵᱚᱨᱮᱱ ᱡᱟᱦᱟᱸᱭ ᱠᱚ ᱫᱤᱞᱞᱤ, ᱵᱚᱢᱵᱟᱭ, ᱪᱮᱱᱱᱟᱭ, ᱵᱮᱝᱜᱟᱞᱳᱨ, ᱠᱳᱪᱤᱱ, ᱪᱮ ᱡᱟᱦᱟᱸ ᱠᱚᱨᱮ ᱜᱮᱠᱚ ᱠᱟᱹᱢᱤ ᱠᱟᱱᱟ, ᱩᱱᱠᱩ ᱦᱚᱸᱵᱚᱱ ᱱᱮᱣᱛᱟ ᱠᱚᱣᱟ, ᱫᱮᱞᱟ ᱵᱚᱱ ᱫᱤᱞᱞᱤ ᱥᱟᱵ ᱯᱚᱨᱤᱵᱟᱨ ᱛᱟᱵᱚ ᱦᱤᱡᱩᱜ ᱯᱮ᱾ ᱦᱤᱡᱩᱜ ᱟᱠᱚ᱾ ᱱᱚᱣᱟ ᱜᱮ ᱯᱨᱚᱛᱷᱚᱢ ᱱᱟᱜ ᱣᱮᱞ ᱚᱨᱜᱟᱱᱟᱭᱡᱰ ᱰᱷᱚᱝ ᱛᱮ ᱟᱵᱚ ᱟᱹᱰᱤ ᱢᱟᱨᱟᱝ ᱵᱟᱨᱭᱟ ᱯᱨᱚᱥᱱᱚ ᱪᱮᱛᱟᱱ ᱨᱮ ᱡᱩᱫᱽᱫᱷᱚ ᱨᱮᱭᱟᱜ, ᱢᱟᱦᱟ ᱡᱩᱫᱽᱫᱷᱚ ᱨᱮᱭᱟᱜ ᱵᱚ ᱥᱟᱯᱲᱟᱜ ᱠᱟᱱᱟ ᱵᱚ, ᱰᱟᱠᱨᱟᱭᱮᱫᱼᱟ ᱵᱚ᱾ ᱞᱮᱠᱤᱱ ᱚᱱᱟ ᱞᱟᱹᱜᱤᱫ ᱛᱮ ᱛᱷᱚᱲᱟ ᱟᱨᱦᱚᱸ ᱠᱟᱹᱢᱤ ᱵᱟᱲᱦᱟᱣ ᱦᱩᱭᱩᱜᱼᱟ᱾ ᱟᱨ ᱫᱚᱥᱟᱨ ᱠᱟᱛᱷᱟ, ᱱᱤᱛ ᱱᱚᱜᱼᱚᱭ ᱠᱳᱨᱳᱱᱟ ᱟᱨ ᱠᱳᱨᱳᱱᱟᱭᱤᱡ ᱟᱨᱦᱚᱸ ᱢᱤᱫᱴᱟᱝ ᱵᱚᱭᱦᱟᱭ ᱦᱮᱡ ᱮᱱᱟ, ᱳᱢᱤᱠᱨᱚᱱ᱾ ᱚᱱᱟ ᱛᱮᱦᱚᱸ ᱱᱟᱦᱟᱜ ᱛᱷᱚᱲᱟ ᱚᱥᱩᱵᱤᱫᱷᱟ ᱠᱚᱫᱚ ᱢᱮᱱᱟᱜ ᱜᱮᱭᱟ, ᱠᱟᱨᱚᱱ ᱱᱚᱜᱼᱚᱭ ᱡᱟᱦᱟᱸ ᱞᱮᱠᱟ ᱯᱨᱤᱰᱤᱠᱥᱚᱱ ᱢᱮᱱᱟᱜᱼᱟ ᱡᱮ ᱡᱟᱱᱩᱣᱟᱨᱤ ᱯᱷᱮᱵᱽᱨᱩᱣᱟᱨᱤ ᱨᱮᱜᱮ ᱱᱩᱭ ᱵᱟᱲᱦᱟᱜ ᱟᱭ, ᱤᱱᱟᱹ ᱛᱟᱭᱚᱢ ᱫᱚ ᱰᱟᱣᱩᱱᱚᱜᱼᱟ᱾ ᱟᱫᱚ ᱟᱵᱚ ᱢᱟ ᱱᱚᱜᱼᱚᱭ ᱯᱷᱳᱱ ᱢᱟᱫᱽᱫᱷᱚᱢ ᱛᱮᱦᱚᱸ ᱟᱹᱰᱤ ᱜᱟᱱ ᱵᱚ ᱠᱟᱹᱢᱤ ᱫᱟᱲᱮᱭᱟᱜ ᱠᱟᱱ ᱜᱮᱭᱟ᱾ ᱟᱨ ᱡᱟᱦᱟᱸ ᱞᱮᱠᱟ ᱛᱮᱜᱮ ᱵᱚ ᱠᱟᱹᱢᱤᱭᱟ, ᱵᱟᱠᱷᱟᱱ ᱢᱟ ᱠᱳᱨᱳᱱᱟᱭ ᱜᱚᱡ ᱢᱮ, ᱳᱢᱤᱠᱨᱚᱱᱮ ᱜᱚᱡ ᱢᱮ, ᱟᱢ ᱫᱚ ᱮᱭᱥᱮ ᱦᱚᱸᱢ ᱜᱩᱡᱩᱜᱼᱟ᱾ ᱵᱤᱱᱟᱹ ᱵᱷᱟᱥᱟ, ᱵᱤᱱᱟᱹ ᱫᱷᱚᱨᱚᱢ, ᱵᱤᱱᱟᱹ ᱤᱡᱽᱡᱚᱛ, ᱵᱤᱱᱟᱹ ᱡᱟᱹᱛᱤ ᱡᱩᱲᱩ᱾ ᱛᱚ ᱠᱟᱹᱢᱤᱭᱟᱵᱚ ᱢᱟ᱾ ᱢᱟᱥᱮ ᱱᱚᱣᱟ ᱪᱮᱛᱟᱱ ᱨᱮ ᱢᱤᱫ ᱵᱟᱨ ᱥᱟᱡᱮᱥᱚᱱ ᱠᱚ ᱡᱩᱫᱤ ᱡᱟᱦᱟᱸᱭ ᱠᱚᱣᱟᱜ ᱟᱯᱮ ᱥᱮᱫ ᱠᱷᱚᱱ ᱢᱮᱱᱟᱜ ᱠᱷᱟᱱ ᱵᱚ ᱟᱸᱡᱚᱢᱟ᱾ ᱟᱪᱪᱷᱟ, ᱤᱧ ᱱᱚᱣᱟ ᱪᱮᱛᱟᱱ ᱨᱮ ᱮᱴᱟᱜ ᱞᱮᱠᱟᱛᱮ ᱛᱷᱚᱲᱟᱧ ᱠᱩᱞᱤ ᱯᱮᱭᱟ᱾ ᱱᱚᱜᱼᱚᱭ ᱡᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱠᱷᱚᱱ ᱞᱮᱛᱟᱲ ᱵᱚ ᱠᱟᱹᱢᱤ ᱠᱟᱱᱟ, ᱥᱮᱛᱟᱜ ᱟᱹᱭᱩᱵ ᱡᱩᱢ ᱢᱤᱴᱤᱝ, ᱵᱟᱹᱠᱤ ᱥᱟᱨᱱᱟ ᱫᱷᱚᱨᱚᱢ ᱠᱳᱰ ᱥᱟᱜᱟᱲ, ᱦᱟᱥᱟ ᱵᱷᱟᱥᱟ ᱡᱤᱛᱠᱟᱹᱨ ᱢᱟᱦᱟ, ᱯᱩᱛᱞᱟ ᱫᱟᱦᱟᱱ, ᱨᱮᱞᱤ, ᱢᱤᱴᱤᱝ, ᱡᱩᱞᱩᱥ, ᱟᱭᱥᱮᱠ ᱨᱮᱭᱟᱜ ᱠᱟᱹᱢᱤ ᱠᱚ᱾ ᱟᱫᱚ ᱟᱵᱚᱣᱟᱜ ᱱᱚᱣᱟ ᱠᱟᱹᱢᱤ ᱠᱚᱛᱮ ᱥᱚᱢᱟᱡᱽ ᱨᱮ ᱵᱟᱠᱷᱟᱱ ᱡᱟᱦᱟᱸᱭ ᱵᱤᱨᱳᱫᱷᱤ ᱥᱚᱝᱜᱚᱴᱷᱚᱱ, ᱟᱹᱭᱩᱨᱤᱭᱟᱹ ᱠᱚ ᱪᱮᱛᱟᱱ ᱨᱮ ᱪᱮᱫ ᱯᱨᱚᱵᱷᱟᱵᱽ ᱠᱚ ᱧᱮᱞᱚᱜ ᱠᱟᱱᱟ, ᱡᱩᱫᱤ ᱡᱟᱦᱟᱱᱟᱜ?